ᱟᱫᱚ ᱡᱟᱦᱟᱸ ᱢᱤᱫᱴᱟᱝ ᱢᱟᱨᱟᱝ ᱠᱟᱛᱷᱟ ᱪᱟᱨᱪᱟᱭᱮᱱᱟ ᱵᱤᱪᱟᱹᱨ ᱞᱮᱠᱟᱛᱮ, ᱚᱱᱟ ᱛᱷᱚᱲᱟ ᱤᱧ ᱵᱩᱡᱷᱟᱹᱣ ᱯᱮ ᱠᱟᱱᱟ, ᱟᱨ ᱚᱱᱟᱨᱮ ᱟᱯᱮ ᱠᱚᱣᱟᱜ ᱵᱤᱪᱟᱹᱨ ᱦᱚᱸ ᱞᱟᱹᱭᱩᱜ ᱢᱟ᱾ ᱵᱤᱪᱟᱹᱨ ᱫᱚ ᱱᱚᱣᱟ ᱦᱩᱭᱮᱱᱟ ᱡᱮ ᱡᱷᱟᱲᱠᱷᱚᱸᱰ ᱨᱟᱡᱽ ᱵᱟᱧᱪᱟᱣ ᱞᱟᱹᱜᱤᱫ ᱥᱟᱱᱛᱟᱞᱤ ᱯᱟᱹᱨᱥᱤ ᱡᱷᱟᱲᱠᱷᱚᱸᱰ ᱨᱮ ᱨᱟᱡᱽ ᱵᱷᱟᱥᱟ ᱵᱮᱱᱟᱣ ᱞᱟᱹᱜᱤᱫ, ᱥᱟᱨᱱᱟ ᱫᱷᱚᱨᱚᱢ ᱠᱳᱰ ᱵᱮᱱᱟᱣ ᱞᱟᱹᱜᱤᱫ ᱟᱨ ᱢᱟᱨᱟᱝ ᱵᱩᱨᱩ ᱫᱩᱜ ᱮ ᱞᱟᱹᱜᱤᱫ ᱟᱵᱚ ᱪᱮᱫ ᱨᱚᱬᱱᱤᱛᱤ ᱵᱚ ᱟᱯᱱᱟᱣᱟ? ᱟᱵᱚ ᱢᱟᱵᱚ ᱠᱟᱹᱢᱤ ᱠᱟᱱ ᱜᱮᱭᱟ, ᱟᱯᱮ ᱯᱮ ᱪᱮᱥᱴᱟᱭᱮᱫ ᱜᱮᱭᱟ, ᱞᱮᱠᱤᱱ JMM ᱯᱩᱨᱟᱹᱭ ᱵᱤᱨᱳᱫᱷᱮᱜᱼᱟ᱾ ᱟᱨ JMM ᱨᱤᱱ B team, ᱢᱟᱹᱡᱷᱤ ᱯᱟᱨᱜᱟᱱᱟ ᱢᱟᱦᱟᱞ, ᱟᱥᱮᱠᱟ, ᱨᱟᱭᱴᱟᱨᱥ ᱮᱥᱳᱥᱤᱭᱮᱥᱚᱱ, ᱱᱩᱠᱩ ᱠᱚᱦᱚᱸ ᱠᱚ ᱵᱤᱨᱳᱫᱷᱮᱜᱼᱟ᱾ ᱱᱩᱠᱩ ᱫᱚ ᱡᱮᱛᱮ ᱢᱟᱨᱮ ᱩᱭᱦᱟᱹᱨ, ᱢᱟᱨᱮ ᱰᱟᱦᱟᱨ ᱨᱮ ᱛᱟᱲᱟᱢ ᱠᱚ ᱠᱟᱱᱟ ᱠᱚ᱾ ᱟᱨ ᱟᱵᱚ ᱵᱚ ᱢᱮᱱᱮᱜᱼᱟ ᱥᱚᱢᱟᱡᱽ ᱨᱮ ᱥᱩᱫᱷᱟᱹᱨ ᱵᱚ ᱟᱹᱜᱩᱭᱟ, ᱥᱚᱝᱵᱤᱫᱷᱟᱱ ᱠᱟᱹᱱᱩᱱ ᱵᱚ ᱞᱟᱹᱜᱩᱭᱟ, ᱡᱚᱱᱚᱛᱚᱱᱛᱨᱚ ᱵᱚ ᱞᱟᱹᱜᱩᱭᱟ᱾ ᱟᱫᱚ ᱱᱩᱠᱩ ᱥᱟᱞᱟᱜ ᱟᱵᱚ ᱵᱟᱥᱛᱚᱵ ᱨᱮ ᱵᱟᱵᱚ ᱫᱟᱲᱮᱜ ᱠᱟᱱᱟ᱾ ᱥᱚᱢᱟᱡᱽ ᱨᱤᱱ ᱦᱚᱲ ᱱᱩᱠᱩ ᱠᱚ ᱢᱤᱥᱜᱟᱭᱤᱰ ᱮᱫ ᱠᱚᱣᱟ᱾ ᱟᱫᱚ ᱟᱵᱚ ᱢᱤᱫᱴᱟᱝ ᱨᱚᱬᱱᱤᱛᱤ ᱞᱮᱠᱟᱛᱮ ᱫᱨᱚᱯᱚᱫᱤ ᱢᱩᱨᱢᱩᱭ ᱨᱟᱥᱴᱨᱚᱯᱚᱛᱤᱭᱮᱱ ᱵᱟᱫ ᱨᱟᱥᱴᱨᱚᱯᱚᱛᱤ ᱟᱨ ᱯᱨᱚᱫᱷᱟᱱ ᱢᱚᱱᱛᱨᱤᱭᱟᱜ ᱯᱷᱳᱴᱳ ᱠᱚ ᱞᱟᱜᱟᱣ ᱠᱟᱛᱮ ᱜᱚᱴᱟ ᱵᱚ ᱢᱤᱴᱤᱝ ᱠᱮᱜᱼᱟ ᱡᱮ BJP ᱣᱟᱞᱟ ᱟᱵᱚᱣᱟᱜ ᱠᱟᱛᱷᱟ ᱠᱚ ᱵᱩᱡᱷᱟᱹᱣ ᱢᱟ ᱟᱨ ᱠᱚ ᱜᱚᱲᱚᱜ ᱢᱟ, ᱤᱱᱟᱹᱠᱷᱟᱱ ᱟᱵᱚ ᱵᱷᱳᱴ ᱦᱚᱸᱵᱚ ᱮᱢᱟ ᱠᱚᱣᱟ᱾ ᱞᱮᱠᱤᱱ ᱱᱩᱠᱩ ᱵᱟᱠᱚ ᱜᱚᱲᱚ ᱞᱮᱱᱟ ᱟᱨ ᱱᱩᱠᱩ ᱫᱚ ᱵᱟᱠᱚ ᱜᱚᱲᱚᱜ ᱜᱮᱭᱟ᱾ ᱟᱫᱚ ᱱᱤᱛ ᱫᱚ ᱤᱱᱟᱹᱠᱷᱟᱱ ᱪᱮᱫ ᱞᱮᱠᱟᱛᱮ ᱟᱵᱚ ᱵᱚ ᱠᱟᱹᱢᱤᱭᱟ, ᱛᱟᱠᱤ ᱟᱵᱚ ᱥᱮᱸᱜᱮᱞ ᱨᱤᱱ ᱠᱟᱹᱢᱤᱭᱟᱹ ᱠᱚ ᱪᱷᱳᱲᱠᱟᱨ ᱮᱴᱟᱜ ᱠᱚᱦᱚᱸ ᱠᱤᱪᱷᱩ ᱠᱚ ᱜᱚᱲᱚ ᱟᱵᱚᱱ ᱢᱟ᱾ ᱛᱚ ᱥᱟᱱᱛᱟᱲ ᱫᱚ ᱵᱟᱨᱭᱟ ᱢᱮᱡᱤᱠ ᱨᱮᱠᱚ ᱴᱷᱟᱠᱮᱫ ᱟᱠᱟᱱᱟ᱾ ᱢᱤᱫᱴᱟᱝ ᱫᱚ ᱟᱜᱼᱥᱟᱨ ᱟᱵᱚᱣᱟᱜ, ᱥᱤᱵᱩ ᱥᱚᱨᱮᱱ ᱜᱩᱨᱩᱡᱤ ᱡᱤᱱᱫᱟᱵᱟᱫ, ᱟᱨ ᱢᱤᱫᱴᱟᱝ ᱫᱚ ᱚᱞ ᱪᱤᱠᱤ ᱟᱵᱚᱣᱟᱜ ᱢᱮᱫ ᱠᱟᱱᱟ᱾ ᱚᱞ ᱜᱩᱨᱩ ᱨᱚᱜᱷᱩᱱᱟᱛᱷ ᱢᱩᱨᱢᱩ ᱡᱤᱱᱫᱟᱵᱟᱫ᱾ ᱟᱨ ᱱᱩᱠᱩ ᱫᱚ ᱨᱟᱡᱽᱵᱷᱟᱥᱟ ᱨᱮᱭᱟᱜ ᱠᱚ ᱨᱚᱲᱟ, ᱱᱟ ᱥᱟᱨᱱᱟ ᱫᱷᱚᱨᱚᱢ ᱠᱳᱰ ᱨᱮᱭᱟᱜ, ᱱᱟ ᱢᱟᱨᱟᱝ ᱵᱩᱨᱩ ᱫᱩᱜᱮ ᱨᱮᱭᱟᱜ, ᱟᱨᱚ ᱟᱹᱰᱤᱜᱟᱱ ᱠᱟᱛᱷᱟ ᱢᱮᱱᱟᱜᱼᱟ᱾ ᱟᱨ ᱡᱮᱛᱮ ᱠᱚ ᱢᱤᱫ ᱟᱠᱟᱱᱟ ᱟᱵᱚ ᱠᱷᱤᱞᱟᱯ ᱨᱮ ᱠᱟᱹᱢᱤ ᱞᱟᱹᱜᱤᱫ᱾ ᱟᱫᱚ ᱤᱱᱟᱹ ᱠᱷᱟᱱ ᱱᱤᱛᱟᱜ ᱥᱚᱢᱚᱭ ᱨᱮ ᱟᱵᱚ ᱪᱮᱫ ᱢᱤᱫᱴᱟᱝ ᱱᱟᱣᱟ ᱨᱚᱬᱱᱤᱛᱤ ᱵᱚ ᱥᱟᱵ ᱫᱟᱲᱮᱭᱟᱜᱼᱟ? ᱟᱫᱚ ᱚᱱᱟ ᱨᱮᱜᱮ ᱡᱟᱭᱨᱟᱢ ᱢᱟᱦᱟᱛᱚ ᱢᱚᱰᱮᱞ, ᱡᱮ ᱢᱟᱦᱟᱛᱚ ᱥᱚᱢᱟᱡᱽ ᱠᱚ ᱯᱩᱨᱟᱹ ᱡᱷᱟᱲᱠᱷᱚᱸᱰ ᱨᱮᱠᱚ ᱢᱤᱫ ᱮᱱᱟ᱾ ᱱᱚᱣᱟ ᱵᱷᱳᱴ ᱨᱮᱠᱚ ᱯᱨᱚᱢᱟᱱᱤᱛ ᱠᱮᱜᱼᱟ᱾ ᱵᱷᱳᱴ ᱦᱚᱸ ᱢᱩᱥᱚᱞᱢᱟᱱ ᱠᱚ ᱞᱮᱠᱟ ᱢᱤᱫᱴᱷᱮᱱ ᱠᱚ ᱧᱩᱨ ᱠᱮᱜᱼᱟ᱾ ᱟᱨ ᱟᱹᱛᱩ ᱟᱹᱛᱩ ᱠᱷᱚᱡ ᱴᱟᱠᱟ ᱯᱚᱭᱥᱟ ᱦᱚᱸ ᱡᱚᱭᱨᱟᱢ ᱢᱟᱦᱟᱛᱚ ᱮᱢ ᱠᱟᱛᱮ ᱠᱚ ᱜᱚᱲᱚ ᱟᱫᱮᱭᱟ᱾ ᱟᱫᱚ ᱟᱵᱚ ᱢᱤᱫᱴᱟᱝ ᱵᱤᱪᱟᱹᱨ ᱱᱚᱣᱟ ᱵᱚ ᱟᱹᱜᱩ ᱠᱮᱜᱼᱟ᱾ ᱡᱮ ᱡᱟᱭᱨᱟᱢ ᱢᱟᱦᱟᱛᱚ ᱵᱚ ᱥᱟᱯᱳᱨᱴ ᱞᱮᱠᱷᱟᱱ ᱢᱟᱦᱟᱛᱚ ᱠᱚᱣᱟᱜ ᱜᱚᱲᱚ ᱵᱚ ᱧᱟᱢ ᱫᱟᱲᱮᱭᱟᱜᱼᱟ᱾ ᱟᱨ ᱩᱱᱠᱩ ᱜᱚᱲᱚ ᱞᱟᱹᱜᱤᱫ, ᱡᱟᱭᱨᱟᱢ ᱢᱟᱦᱟᱛᱚ ᱜᱚᱲᱚ ᱞᱟᱹᱜᱤᱫ ᱟᱵᱚ ᱠᱚᱱᱰᱤᱥᱚᱱ ᱵᱚ ᱫᱚᱦᱚᱭᱟ ᱡᱮ ᱥᱟᱱᱛᱟᱞᱤ ᱨᱟᱡᱽᱵᱷᱟᱥᱟᱭ ᱥᱟᱯᱳᱨᱴ ᱢᱟ, ᱥᱟᱨᱱᱟ ᱫᱷᱚᱨᱚᱢ ᱠᱳᱰ ᱮ ᱥᱟᱯᱳᱨᱴ ᱢᱟ, ᱟᱨ ᱢᱟᱨᱟᱝ ᱵᱩᱨᱩ ᱡᱟᱭᱟᱱ ᱠᱚᱨᱮ ᱠᱷᱚᱱ ᱛᱩᱫ ᱮ ᱨᱮᱭᱟᱜ ᱠᱟᱛᱷᱟ ᱥᱟᱯᱳᱨᱴ ᱢᱟᱭ᱾ ᱟᱨᱚ ᱵᱟᱹᱠᱤ ᱢᱩᱫᱽᱫᱟ ᱠᱚᱫᱚ ᱢᱮᱱᱟᱜ ᱜᱮᱭᱟ, ᱞᱮᱠᱤᱱ ᱠᱚᱢ ᱥᱮ ᱠᱚᱢ ᱱᱚᱣᱟ ᱯᱮᱭᱟ ᱢᱩᱫᱽᱫᱟ᱾ ᱟᱫᱚ ᱡᱩᱫᱤ ᱡᱚᱭᱨᱟᱢᱮ ᱥᱟᱯᱳᱨᱴᱚᱜᱼᱟ, ᱟᱵᱚ ᱵᱚ ᱥᱟᱯᱳᱨᱴᱮᱭᱟ, ᱤᱱᱟᱹᱠᱷᱟᱱ ᱢᱟᱦᱛᱚ ᱥᱟᱞᱟᱜ ᱟᱹᱫᱤᱵᱟᱹᱥᱤ ᱵᱷᱳᱴ ᱦᱚᱸ ᱢᱤᱫ ᱥᱮᱫ ᱟᱵᱚ ᱥᱮᱸᱜᱮᱞ ᱢᱟᱫᱽᱫᱷᱚᱢ ᱛᱮ ᱡᱟᱣᱨᱟᱜᱼᱟ᱾ ᱟᱨ ᱱᱚᱣᱟᱛᱮ JMM party ᱟᱹᱰᱤ ᱚᱥᱩᱵᱤᱫᱷᱟ ᱨᱮ ᱧᱩᱨᱩᱜᱼᱟᱭ᱾ ᱟᱨ ᱢᱟᱦᱟᱞ ᱠᱚ, ᱟᱥᱮᱠᱟ ᱠᱚ, ᱨᱟᱭᱴᱟᱨᱥ ᱠᱚᱦᱚᱸ ᱚᱥᱩᱵᱤᱫᱷᱟ ᱨᱮᱠᱚ ᱧᱩᱨᱩᱜᱼᱟ, ᱠᱟᱨᱚᱱ ᱱᱩᱠᱩ ᱫᱚ ᱦᱚᱲ ᱮᱲᱮ ᱠᱟᱛᱮ, ᱵᱚᱠᱟ ᱵᱮᱱᱟᱣ ᱠᱟᱛᱮ ᱟᱠᱚᱣᱟᱜ ᱫᱷᱟᱱᱫᱟ ᱠᱚ ᱪᱟᱞᱟᱣᱮᱫᱼᱟ᱾ ᱟᱨ ᱥᱤᱵᱩ ᱥᱚᱨᱮᱱ, ᱦᱮᱢᱟᱱᱛ ᱥᱚᱨᱮᱱ ᱦᱚᱸ ᱯᱮᱴ ᱯᱚᱨᱤᱵᱟᱨ ᱟᱨ ᱯᱟᱨᱴᱤ ᱞᱟᱹᱜᱤᱫ ᱜᱮᱠᱤᱱ ᱨᱟᱡᱽᱱᱤᱛᱤᱭᱟ, ᱥᱚᱢᱟᱡᱽ ᱞᱟᱹᱜᱤᱫ ᱫᱚ ᱵᱟᱝᱜᱮ᱾ तो ᱡᱩᱫᱤ ᱟᱵᱚ ᱵᱚ ᱢᱮᱱᱟ झारखंड को बचाने के लिए झारखंड का अगला मुख्यमंत्री जयराम महतो को बनाया जाए, ᱤᱱᱟᱹᱠᱷᱟᱱ ᱢᱟᱦᱛᱚ ᱢᱟ ᱠᱷᱩᱵ ᱠᱚ ᱠᱩᱥᱤᱜ ᱜᱮᱭᱟ᱾ JMM ᱨᱮ ᱠᱷᱟᱞᱵᱟᱞᱤ ᱢᱟᱪᱟᱜᱼᱟ ᱟᱨ ᱱᱩᱠᱩ ᱨᱮᱱ B team ᱛᱟᱞᱟ ᱨᱮᱦᱚᱸ᱾ ᱟᱫᱚ ᱱᱚᱣᱟ ᱠᱟᱛᱷᱟ ᱤᱧ ᱯᱨᱚᱥᱛᱟᱵ ᱞᱮᱠᱟ ᱵᱤᱪᱟᱹᱨ ᱮᱱᱟ᱾ ᱛᱚ ᱡᱟᱦᱟᱸ ᱛᱤᱱᱟᱹᱜ ᱢᱤᱴᱤᱝ ᱨᱮᱠᱚ ᱛᱟᱦᱮᱸ ᱠᱟᱱᱟ, ᱡᱮᱛᱮ ᱠᱚᱜᱮ ᱠᱚ ᱢᱮᱱ ᱠᱮᱜᱼᱟ ᱡᱮ ᱟᱵᱚ ᱢᱟ ᱪᱤᱞᱤ ᱦᱚᱸ ᱵᱟᱠᱚ ᱜᱚᱲᱚ ᱟᱵᱚ ᱠᱟᱱᱟ, ᱟᱵᱚᱣᱟᱜ ᱥᱚᱢᱟᱡᱽ ᱨᱮᱱ ᱚᱞ ᱯᱟᱲᱦᱟᱣ ᱦᱚᱲ ᱦᱚᱸ ᱵᱟᱝᱜᱮ, ᱰᱟᱠᱛᱟᱨ ᱤᱧᱡᱤᱱᱤᱭᱟᱨ ᱦᱚᱸ ᱵᱟᱝ, ᱪᱟᱹᱠᱨᱤ ᱡᱤᱵᱤ ᱦᱚᱸ ᱵᱟᱝᱜᱮ, ᱢᱟᱹᱡᱷᱤ ᱯᱟᱨᱜᱟᱱᱟ ᱦᱚᱸ ᱵᱟᱝᱜᱮ, ᱥᱴᱩᱰᱮᱱᱴ ᱦᱚᱸ ᱵᱟᱝᱜᱮ᱾ ᱪᱮ ᱢᱟᱦᱛᱚ ᱠᱚ ᱥᱟᱞᱟᱜ ᱢᱮᱥᱟ ᱠᱟᱛᱮ ᱟᱹᱫᱤᱵᱟᱹᱥᱤ ᱥᱮᱸᱜᱮᱞ ᱚᱵᱷᱤᱭᱟᱱᱟᱜ ᱡᱚᱭᱮᱱᱴ ᱡᱚᱱ ᱥᱚᱵᱷᱟ ᱠᱚ ᱦᱩᱭᱩᱜᱼᱟ, ᱤᱱᱟᱹᱠᱷᱟᱱ ᱟᱹᱫᱤᱵᱟᱹᱥᱤ ᱠᱚ ᱚᱠᱟ ᱴᱟᱭᱤᱯ ᱠᱚᱦᱚᱸ ᱟᱵᱚ ᱧᱮᱞᱛᱮ ᱵᱚᱦᱚᱜ ᱛᱷᱚᱲᱟ ᱟᱹᱪᱩᱨ ᱦᱩᱭ ᱟᱠᱚᱣᱟ᱾ ᱛᱚ ᱱᱚᱣᱟ ᱢᱤᱫᱴᱮᱱ ᱠᱟᱛᱷᱟ ᱡᱮ झारखंड को बचाने के लिए जयराम महतो को अगला मुख्यमंत्री बनाया जाए। शिबू सोरेन, हेमंत सोरेन छह बार मुख्यमंत्री बना, आदिवासियों का वोट लिया, सबसे ज्यादा आदिवासी को ठगा है, छला है। ᱛᱚᱠᱷᱚᱱ ᱱᱚᱝᱠᱟ ᱢᱮᱱ ᱠᱟᱛᱮ ᱡᱚᱭᱨᱟᱢ ᱢᱟᱦᱟᱛᱚᱣᱟᱜ ᱴᱤᱢ ᱥᱟᱞᱟᱜ ᱟᱵᱚᱣᱟᱜ ᱴᱤᱢ ᱡᱩᱫᱤ ᱢᱤᱫ ᱠᱟᱛᱮ ᱵᱚ ᱠᱟᱹᱢᱤᱭᱟ, ᱤᱱᱟᱹᱠᱷᱟᱱ ᱦᱟᱞᱪᱟᱞ ᱢᱟᱪᱟᱣ ᱫᱟᱲᱮᱭᱟᱜᱼᱟ᱾ ᱟᱨ ᱟᱵᱚᱨᱮᱱ ᱵᱤᱨᱳᱫᱷᱤ ᱠᱚᱦᱚᱸ ᱠᱚ ᱢᱩᱥᱠᱤᱞᱚᱜᱼᱟ᱾ ᱠᱟᱨᱚᱱ ᱵᱤᱨᱳᱫᱷᱤ ᱠᱚᱴᱷᱮᱱ ᱫᱚ ᱪᱮᱫ ᱦᱚᱸ ᱱᱟᱨᱟ ᱵᱟᱹᱱᱩᱜᱼᱟ᱾ ᱱᱟ ᱢᱟᱨᱟᱝ ᱵᱩᱨᱩ ᱵᱟᱧᱪᱟᱣ ᱨᱮᱭᱟᱜ, ᱱᱟ ᱥᱟᱨᱱᱟ ᱫᱷᱚᱨᱚᱢ ᱠᱳᱰ ᱨᱮᱭᱟᱜ, ᱟᱨ ᱱᱟ ᱥᱟᱱᱛᱟᱞᱤ ᱨᱟᱡᱽᱵᱷᱟᱥᱟ ᱵᱮᱱᱟᱣ ᱨᱮᱭᱟᱜ᱾ JMM ᱫᱚ ᱫᱤᱠᱩ ᱠᱚᱴᱷᱮᱱ ᱜᱮ ᱨᱟᱡᱽ ᱮ ᱟᱹᱠᱷᱨᱤᱧ ᱮᱫᱟ᱾ ᱢᱤᱫᱴᱟᱝ ᱦᱚᱸ ᱛᱟᱭ ᱟᱹᱫᱤᱵᱟᱹᱥᱤ ᱮᱡᱮᱱᱰᱟ ᱵᱟᱹᱱᱩᱜᱼᱟ᱾ ᱟᱨ ᱱᱚᱣᱟ ᱨᱮᱭᱟᱜ ᱯᱨᱚᱢᱟᱱ ᱫᱚ ᱟᱹᱫᱤᱵᱟᱹᱥᱤ ᱠᱚᱣᱟᱜ ᱡᱟᱦᱟᱸ ᱦᱟᱥᱟ ᱵᱷᱟᱥᱟ ᱡᱤᱛᱠᱟᱹᱨ ᱢᱟᱦᱟ ᱛᱤᱥ ᱦᱚᱸ ᱵᱟᱠᱚ ᱢᱟᱱᱟᱣ ᱟᱠᱟᱫᱼᱟ᱾ ᱟᱨ ᱡᱷᱟᱲᱠᱷᱚᱸᱰ ᱪᱮᱫ ᱞᱮᱠᱟᱛᱮ ᱵᱚ ᱵᱟᱧᱪᱟᱣᱟ, ᱟᱹᱫᱤᱵᱟᱹᱥᱤ ᱠᱚ ᱪᱮᱫ ᱞᱮᱠᱟᱛᱮ ᱢᱟᱹᱞᱤᱠ ᱵᱚ ᱵᱮᱱᱟᱣ ᱠᱚᱣᱟ, ᱚᱱᱟ ᱨᱮᱭᱟᱜ ᱪᱮᱫ ᱦᱚᱸ ᱩᱭᱦᱟᱹᱨ ᱵᱤᱪᱟᱹᱨ ᱵᱟᱹᱱᱩᱜᱼᱟ᱾ ᱟᱨ ᱢᱤᱫᱴᱟᱝ ᱠᱟᱛᱷᱟ ᱤᱧ ᱱᱚᱣᱟ ᱟᱯᱮ ᱠᱚ ᱵᱩᱡᱷᱟᱹᱣ ᱥᱟᱱᱟᱧ ᱠᱟᱱᱟ, JMM ᱣᱟᱞᱟ ᱟᱨ ᱱᱩᱠᱩ B team ᱫᱚ ᱟᱵᱚᱨᱮᱱ ᱦᱚᱲ ᱠᱚ ᱵᱩᱡᱷᱟᱹᱣ ᱠᱚᱣᱟ, ᱟᱵᱚᱣᱟᱜ ᱫᱚ ᱟᱜ ᱥᱟᱨ ᱜᱮ, ᱢᱟᱱᱮ JMM ᱜᱮ ᱵᱷᱳᱴ ᱵᱚ ᱮᱢᱟᱭᱟ᱾ ᱛᱚ ᱟᱜ ᱥᱟᱨ ᱵᱷᱳᱴ ᱮᱢ ᱮᱢ ᱛᱮ 40 ᱥᱟᱞ ᱜᱟᱱ ᱦᱩᱭᱮᱱᱟ, ᱨᱟᱡᱽ ᱵᱮᱱᱟᱣ ᱠᱟᱛᱮ 25 ᱦᱩᱭᱮᱱᱟ᱾ ᱱᱚᱣᱟ ᱟᱜ ᱥᱟᱨ ᱛᱮ ᱟᱵᱚ ᱟᱹᱫᱤᱵᱟᱹᱥᱤ ᱪᱮᱫ ᱵᱚ ᱧᱟᱢ ᱠᱮᱜᱼᱟ? ᱡᱮ ᱵᱷᱚᱵᱤᱥᱥᱚᱛ ᱨᱮ ᱪᱮᱫ ᱵᱚ ᱧᱟᱢ? ᱪᱮᱫ ᱦᱚᱸ ᱵᱟᱝ᱾ ᱫᱚᱥᱟᱨ ᱚᱱᱠᱟ ᱜᱮ ᱚᱞ ᱪᱤᱠᱤ ᱟᱵᱚᱣᱟᱜ ᱢᱮᱫ ᱠᱟᱱᱟ᱾ ᱚᱞ ᱪᱤᱠᱤ ᱜᱩᱨᱩ ᱜᱚᱢᱠᱮ ᱞᱟᱹᱭ ᱠᱮᱫ, ᱱᱤᱛ 100 ᱥᱟᱞ ᱯᱩᱨᱟᱹᱣ ᱮᱱᱟ᱾ ᱟᱨ ᱚᱞ ᱪᱤᱠᱤ ᱛᱮ ᱪᱮᱫ ᱞᱟᱵᱷ ᱦᱩᱭᱩᱜ, ᱡᱩᱫᱤ ᱵᱷᱟᱥᱟ ᱜᱮ ᱨᱟᱡᱽ ᱵᱷᱟᱥᱟ ᱵᱟᱭ ᱵᱮᱱᱟᱜ, ᱥᱚᱨᱠᱟᱨ ᱜᱮ ᱱᱚᱣᱟ ᱵᱟᱭ ᱴᱮᱠᱟᱯᱟ? ᱛᱚ ᱚᱞ ᱪᱤᱠᱤᱢ ᱪᱮᱫ ᱞᱮᱱᱠᱷᱟᱱ ᱱᱟ ᱱᱚᱠᱨᱤᱢ ᱧᱟᱢᱟ, ᱱᱟ ᱥᱚᱨᱠᱟᱨᱤ ᱠᱟᱹᱢᱤ ᱦᱩᱭᱩᱜᱼᱟ᱾ ᱟᱨ ᱡᱚᱠᱷᱚᱱ ᱵᱷᱟᱥᱟ ᱜᱮ ᱵᱟᱭ ᱢᱟᱱᱚᱛᱚᱜᱼᱟ, ᱛᱚ ᱚᱠᱠᱷᱚᱨ ᱜᱮᱭᱟᱱ ᱛᱮᱫᱚ ᱪᱮᱫ ᱞᱟᱵᱷ ᱦᱩᱭᱩᱜᱼᱟ? ᱛᱚ ᱱᱩᱠᱩ ᱡᱮᱛᱮ ᱩᱞᱴᱟᱹ ᱠᱟᱹᱢᱤ ᱨᱮ ᱢᱮᱱᱟᱜ ᱠᱚᱣᱟ᱾ ᱥᱮᱫᱟᱭ ᱱᱩᱠᱩ ᱫᱚ ᱚᱞ ᱪᱤᱠᱤ ᱢᱟᱱᱚᱛ ᱨᱮᱭᱟᱜ ᱜᱮᱠᱚ ᱨᱚᱲ ᱛᱟᱦᱮᱸᱫ᱾ ᱮᱭᱤᱴ ᱥᱤᱰᱩᱞ ᱠᱟᱛᱷᱟ ᱫᱚ ᱤᱧᱤᱧ ᱪᱮᱫ ᱟᱠᱟᱫ ᱠᱚ᱾ ᱵᱟᱝᱜᱟᱞ ᱨᱮ ᱟᱥᱮᱠᱟ ᱵᱚᱦᱩᱛ ᱢᱚᱡᱽᱵᱩᱛ ᱠᱚ ᱛᱟᱦᱮᱸ ᱠᱟᱱᱟ CPM ᱟᱜ ᱜᱚᱲᱚ ᱛᱮ, ᱞᱮᱠᱤᱱ ᱩᱱᱠᱩ ᱫᱚ ᱚᱞ ᱪᱤᱠᱤ ᱫᱚ ᱪᱮᱫ ᱠᱟᱱᱟ, ᱟᱹᱫᱤᱢ ᱠᱚᱣᱟᱜ ᱢᱮᱫ ᱠᱟᱱᱟ, ᱚᱸᱰᱮ ᱜᱮ ᱴᱷᱟᱠᱮᱫ ᱠᱚ ᱛᱟᱦᱮᱸ ᱠᱟᱱᱟ᱾ ᱱᱤᱛ ᱦᱚᱸ ᱚᱸᱰᱮ ᱜᱮ ᱴᱷᱟᱠᱮᱫ ᱢᱮᱱᱟᱜ ᱠᱚᱣᱟ᱾ ᱟᱫᱚ ᱱᱚᱝᱠᱟᱱ ᱥᱚᱝᱜᱚᱴᱷᱚᱱ ᱠᱚᱫᱚ ᱟᱥᱞᱤ ᱡᱤᱱᱤᱥ ᱫᱚ ᱞᱚᱡᱤᱠᱟᱞᱤ ᱵᱟᱠᱚ ᱵᱩᱡᱷᱟᱹᱣ ᱫᱟᱲᱮᱭᱟᱜ ᱠᱟᱱᱟ᱾ ᱢᱮᱡᱤᱠᱟᱞ ᱫᱩᱱᱤᱭᱟᱹ ᱨᱮᱜᱮ ᱢᱮᱱᱟᱜ ᱠᱚᱣᱟ᱾ ᱛᱚ ᱟᱵᱚ ᱠᱚ ᱱᱤᱛ ᱟᱹᱰᱤ ᱯᱮ ᱠᱳᱥᱤᱥᱮᱫ ᱨᱮᱦᱚᱸ, ᱦᱚᱲ ᱦᱚᱸᱠᱚ ᱵᱟᱹᱱᱩᱜ ᱠᱚᱛᱮ, ᱟᱵᱚ ᱡᱟᱦᱟᱸ ᱛᱤᱱᱟᱹᱜ ᱯᱨᱚᱜᱨᱮᱥ ᱫᱚᱨᱠᱟᱨ, ᱵᱟᱵᱚ ᱯᱨᱚᱜᱨᱮᱥ ᱫᱟᱲᱮᱭᱟᱜ ᱠᱟᱱᱟ᱾ ᱟᱫᱚ ᱯᱟᱪᱮᱫ ᱡᱚᱭᱨᱟᱢ ᱢᱟᱛᱚ ᱠᱚ ᱢᱩᱠᱷᱭᱚᱢᱚᱱᱛᱨᱤ ᱵᱟᱱᱟᱱᱟ ᱦᱳᱜᱟ, ᱡᱷᱟᱨᱠᱷᱚᱸᱰ ᱠᱚ ᱵᱟᱪᱟᱱᱟ ᱦᱳᱜᱟ ᱠᱩᱪ ᱥᱟᱨᱛᱚ ᱠᱮ ᱥᱟᱛᱷ, ᱢᱩᱫᱫᱚ ᱠᱮ ᱥᱟᱛᱷ ᱥᱮᱸᱜᱮᱞ इसको साथ देगा। ᱟᱫᱚ ᱱᱚᱣᱟ ᱨᱮᱭᱟᱜ ᱪᱮᱫ ᱯᱨᱚᱛᱤᱠᱨᱤᱭᱟ ᱦᱩᱭᱩᱜᱼᱟ? ᱟᱨ ᱱᱚᱝᱠᱟ ᱵᱚ ᱯᱷᱮᱥᱞᱟ ᱞᱮᱠᱷᱟᱱ ᱴᱷᱤᱠᱚᱜᱼᱟ ᱪᱮ ᱵᱟᱝ ᱜᱮ? ᱫᱚᱥᱟᱨ ᱦᱤᱞᱳᱜ ᱛᱮᱦᱮᱧ ᱡᱟᱦᱟᱸ ᱢᱤᱴᱤᱝ ᱨᱮ ᱱᱚᱣᱟ ᱵᱤᱪᱟᱹᱨ ᱮᱱᱟ ᱡᱮ ᱠᱚᱞᱦᱟᱱ ᱡᱳᱱ ᱨᱮᱱ ᱥᱮᱸᱜᱮᱞ ᱯᱚᱨᱤᱵᱟᱨ ᱠᱚᱣᱟᱜ ᱢᱤᱫᱴᱟᱝ ᱫᱩᱯᱲᱩᱵ ᱟᱨ ᱯᱤᱠᱱᱤᱠ ᱨᱚᱵᱤᱵᱟᱨ 2 ᱯᱷᱮᱵᱽᱨᱩᱣᱟᱨᱤ ᱠᱟᱫᱢᱟ ᱡᱟᱢᱥᱮᱫᱽᱯᱩᱨ ᱨᱮ ᱦᱩᱭᱩᱜᱼᱟ᱾ ᱟᱨ ᱛᱮᱥᱟᱨ, ᱱᱚᱜᱼᱚᱭ ᱡᱮ ᱢᱟᱹᱡᱷᱤ ᱯᱟᱨᱜᱟᱱᱟ ᱠᱚ ᱡᱤᱞᱟᱹ ᱥᱛᱚᱨᱤᱭᱚ ᱠᱳᱨᱴ ᱨᱮᱵᱚ ᱯᱟᱹᱰᱩ ᱠᱮᱫ ᱠᱚᱣᱟ 10 ᱞᱟᱠᱷ ᱨᱮᱭᱟᱜ ᱯᱟᱨᱡᱟᱱᱟ 90 ᱫᱤᱱ ᱨᱮ ᱮᱢᱚᱜ ᱦᱩᱭ ᱟᱠᱚᱣᱟ᱾ ᱱᱚᱣᱟ ᱜᱚᱴᱟ ᱟᱵᱚ ᱯᱨᱚᱪᱟᱨ ᱫᱚᱨᱠᱟᱨ, ᱛᱟᱠᱤ ᱢᱩᱨᱩᱠ ᱵᱩᱞ ᱢᱟᱛᱟᱞ ᱢᱟᱹᱡᱷᱤ ᱠᱚᱦᱚᱸ ᱠᱚ ᱵᱟᱰᱟᱭ ᱢᱟ ᱡᱮ ᱚᱠᱟ ᱥᱚᱢᱟᱡᱽ ᱦᱚᱸ, ᱫᱤᱠᱩ ᱥᱚᱢᱟᱡᱽ ᱦᱚᱸ ᱥᱚᱝᱵᱤᱫᱷᱟᱱ, ᱟᱭᱤᱱ ᱟᱨ ᱡᱚᱱᱛᱚᱱᱛᱨᱚ ᱠᱷᱚᱡ ᱫᱚ ᱵᱟᱭ ᱢᱟᱨᱟᱝ᱾ ᱟᱫᱚ ᱱᱚᱣᱟ ᱯᱷᱮᱥᱞᱟ ᱛᱮ ᱱᱚᱣᱟ ᱥᱛᱷᱟᱯᱤᱛ ᱮᱱᱟ᱾ ᱟᱨ ᱫᱮᱣᱱᱟᱨᱟᱭᱚᱱ ᱢᱩᱨᱢᱩ ᱡᱮᱥᱮ ᱨᱤᱯᱳᱨᱴ ᱮ ᱞᱟᱹᱭᱟᱫ ᱵᱚᱣᱟ, ᱟᱹᱰᱤ ᱥᱟᱨᱦᱟᱣ ᱡᱚᱝ ᱡᱮ ᱯᱮᱴᱟᱨᱣᱟᱨ ᱵᱞᱚᱠ ᱵᱳᱠᱟᱨᱳ ᱡᱤᱞᱟᱹ ᱨᱮ ᱱᱚᱣᱟ ᱨᱮᱭᱟᱜ ᱯᱨᱚᱪᱟᱨ ᱮᱦᱚᱵ ᱮᱱᱟ᱾ ᱛᱚ ᱢᱟ ᱤᱧ ᱥᱮᱫ ᱠᱷᱚᱡ ᱱᱚᱣᱟ ᱵᱤᱪᱟᱹᱨ ᱤᱧ ᱥᱟᱢᱟᱝ ᱠᱮᱜᱼᱟ ᱟᱨ ᱢᱤᱴᱤᱝ ᱨᱮᱭᱟᱜ ᱨᱤᱯᱳᱨᱴ᱾ ᱛᱚ ᱱᱚᱣᱟ ᱪᱮᱛᱟᱱ ᱨᱮ ᱟᱯᱮ ᱛᱷᱚᱲᱟ ᱯᱨᱚᱛᱤᱠᱨᱤᱭᱟ ᱮᱢ ᱯᱮ ᱥᱮ, ᱴᱷᱤᱠᱚᱜᱼᱟ ᱪᱮ ᱵᱟᱝ ᱜᱮ? ᱵᱤᱪᱟᱹᱨ ᱫᱚᱨᱠᱟᱨ ᱡᱩᱢ ᱢᱤᱴᱤᱝ ᱨᱮ᱾ ᱡᱚᱦᱟᱨ᱾ ᱛᱚ ᱥᱮᱸᱜᱮᱞ ᱡᱩᱢ ᱨᱮᱵᱚ ᱡᱚᱲᱟᱣ ᱟᱠᱟᱱ᱾ ᱯᱟᱸᱪ ᱯᱚᱱᱚᱛ, ᱥᱟᱛ ᱯᱚᱱᱚᱛ ᱨᱮᱱ ᱟᱹᱭᱩᱨᱤᱭᱟᱹ ᱠᱚ ᱟᱸᱡᱚᱢ ᱠᱚ, ᱚᱱᱟ ᱥᱟᱶᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱢᱟᱱᱚᱛᱟᱱ ᱥᱟᱞᱠᱷᱟᱱ ᱢᱩᱨᱢᱩ, ᱥᱟᱶᱛᱮ ᱢᱟᱰᱟᱢ ᱥᱩᱢᱤᱛᱨᱟ ᱢᱩᱨᱢᱩ, ᱟᱨ ᱡᱟᱦᱟᱸᱭ ᱜᱮ ᱵᱟᱦᱨᱮ ᱫᱤᱥᱚᱢ ᱠᱚᱨᱮᱱ ᱵᱚ ᱥᱮᱞᱮᱫ ᱟᱠᱟᱱ ᱡᱚᱛᱚ ᱠᱚᱜᱮ ᱥᱤᱸᱜᱟᱹᱲ ᱥᱤᱸᱜᱟᱹᱲ ᱡᱚᱦᱟᱨ ᱪᱟᱞ ᱠᱟᱛᱮ ᱠᱟᱛᱷᱟ ᱢᱤᱫ ᱵᱟᱨ ᱯᱚᱫ ᱤᱧ ᱢᱮᱱᱟ ᱜᱚᱢᱠᱮ ᱛᱤᱠᱤᱱᱟᱜ ᱠᱟᱛᱷᱟ ᱤᱫᱤ ᱠᱟᱛᱮ᱾ ᱤᱧ ᱨᱚᱵᱤᱱᱫᱨᱚᱱᱟᱛᱷ ᱥᱚᱨᱮᱱ, ᱳᱰᱤᱥᱟ ᱯᱨᱚᱫᱮᱥ ᱵᱩᱫᱽᱫᱷᱤᱡᱤᱵᱤ ᱥᱮᱸᱜᱮᱞ ᱥᱚᱵᱷᱟᱯᱚᱛᱤ ᱦᱚᱸ ᱟᱨ ᱵᱷᱩᱵᱽᱱᱮᱥᱚᱨ ᱡᱳᱱᱟᱞ ᱠᱚᱢᱤᱴᱤ ᱨᱮᱱ ᱦᱚᱸ᱾ ᱟᱫᱚ ᱜᱚᱢᱠᱮ ᱛᱤᱠᱤᱱ ᱡᱟᱦᱟᱸ ᱛᱮᱦᱮᱧ ᱢᱤᱴᱤᱝ ᱦᱩᱭᱱᱟ, ᱚᱱᱟ ᱪᱮᱛᱟᱱ ᱨᱮ ᱡᱟᱦᱟᱸ ᱱᱤᱛᱚᱜ ᱠᱤᱱ ᱞᱟᱹᱭ ᱠᱮᱜᱼᱟ ᱟᱨ ᱯᱨᱚᱥᱛᱟᱵ ᱟᱠᱟᱨ ᱛᱮ, ᱵᱤᱪᱟᱹᱨ ᱟᱠᱟᱨ ᱛᱮ, ᱡᱮ ᱡᱚᱭᱨᱟᱢ ᱢᱟᱦᱟᱱᱛᱚ ᱫᱚ ᱱᱮᱛᱟ ᱞᱮᱠᱟ ᱠᱚ ᱪᱩᱱᱟᱹᱣ ᱠᱟᱫᱮᱭᱟ, ᱟᱠᱚ ᱢᱟᱦᱟᱱᱛᱚ ᱠᱚ ᱡᱚᱴᱟᱣ ᱠᱟᱛᱮ᱾ ᱟᱨ ᱟᱵᱚᱣᱟᱜ ᱡᱟᱦᱟᱸ ᱜᱚᱢᱠᱮ ᱛᱤᱠᱤᱱ ᱠᱤᱱ ᱢᱮᱱ ᱠᱮᱜᱼᱟ ᱡᱮ ᱱᱩᱠᱤᱱ ᱥᱟᱞᱟᱜ ᱠᱚ ᱡᱚᱲᱟᱣ ᱠᱷᱟᱱ ᱪᱮᱫ ᱞᱮᱠᱟ ᱦᱩᱭᱩᱜᱼᱟ, ᱵᱤᱪᱟᱹᱨ ᱠᱚ ᱫᱚᱦᱚ ᱫᱚᱨᱠᱟᱨ᱾ ᱟᱫᱚ ᱚᱱᱟ ᱦᱤᱥᱟᱹᱵ ᱛᱮ ᱤᱧᱟᱹᱜ ᱦᱚᱸ ᱵᱤᱪᱟᱹᱨᱤᱧ ᱫᱚᱦᱚᱭᱟ᱾ ᱱᱚᱣᱟ ᱫᱚ ᱚᱵᱚᱥᱥᱚ ᱜᱚᱢᱠᱮ ᱛᱤᱠᱤᱱ ᱡᱟᱦᱟᱸ ᱠᱤᱱ ᱢᱮᱱᱮᱜᱼᱟ, ᱟᱹᱰᱤ ᱵᱩᱡᱷᱟᱹᱣ ᱥᱩᱡᱷᱟᱹᱣ ᱠᱟᱛᱮ ᱜᱮᱠᱤᱱ ᱞᱟᱹᱭ ᱟᱵᱚᱱ ᱠᱟᱱᱟ᱾ ᱟᱫᱚ ᱤᱧᱟᱹᱜ ᱢᱮᱱ ᱛᱮᱫᱚ ᱢᱤᱫ ᱨᱚᱠᱚᱢ ᱫᱚ ᱴᱷᱤᱠ ᱠᱟᱱ ᱜᱮᱭᱟ᱾ ᱪᱮᱠᱟᱛᱮ ᱩᱱᱠᱩ ᱡᱚ ᱠᱩᱬᱵᱤ ᱠᱚ ᱟᱠᱚ ᱡᱚ ᱠᱚ ᱡᱚᱴᱟᱣ ᱟᱠᱟᱱᱟ ᱟᱨ ᱱᱩᱭ ᱠᱚ ᱱᱮᱛᱟ ᱠᱮᱫᱮᱭᱟ᱾ ᱜᱚᱢᱠᱮ ᱛᱤᱠᱤᱱ ᱢᱟ ᱵᱟᱵᱟᱨ ᱫᱷᱟᱣ MP ᱛᱟᱦᱮᱸ ᱠᱟᱛᱮ ᱦᱚᱸ ᱟᱵᱚ ᱥᱟᱱᱛᱟᱲ ᱱᱤᱛᱚᱜ ᱫᱷᱟᱹᱨᱤᱡ ᱵᱟᱠᱚ ᱩᱭᱦᱟᱹᱨ ᱞᱮᱫ ᱡᱮ ᱱᱩᱭ ᱫᱚ ᱚᱠᱟ ᱞᱮᱠᱟᱱ ᱦᱚᱲ ᱠᱟᱱᱟᱭ, ᱪᱮᱫ ᱯᱚᱫ ᱨᱮᱵᱚ ᱫᱚᱦᱚ ᱞᱮᱠᱷᱟᱱ ᱟᱵᱚᱣᱟᱜ ᱩᱯᱚᱠᱟᱨ ᱦᱩᱭᱩᱜᱼᱟ, ᱱᱚᱣᱟ ᱱᱤᱛ ᱫᱷᱟᱹᱨᱤᱡ ᱵᱟᱠᱚ ᱩᱭᱦᱟᱹᱨ ᱞᱮᱫᱟ᱾ ᱛᱮᱬᱩ ᱡᱟᱦᱟᱸ ᱜᱚᱢᱠᱮ ᱛᱤᱠᱤᱱ ᱜᱮᱠᱤᱱ ᱩᱭᱦᱟᱹᱨ ᱧᱟᱢᱮᱫᱼᱟ, ᱚᱱᱟ ᱦᱚᱸ ᱴᱷᱤᱠ ᱠᱟᱛᱷᱟ ᱠᱟᱱ ᱜᱮᱭᱟ᱾ ᱡᱚᱭᱨᱟᱢ ᱢᱟᱦᱟᱱᱛᱚ ᱥᱟᱞᱟᱜ ᱵᱚ ᱢᱮᱥᱟ ᱞᱮᱱᱠᱷᱟᱱ ᱵᱷᱟᱹᱜᱤ ᱜᱮᱭᱟ, ᱠᱤᱱᱛᱩ ᱩᱱᱠᱩ ᱥᱟᱞᱟᱜ ᱜᱟᱯᱟᱞᱢᱟᱨᱟᱣ ᱫᱚᱨᱠᱟᱨ᱾ ᱟᱵᱚᱣᱟᱜ ᱮᱡᱮᱱᱰᱟ ᱡᱟᱦᱟᱸ ᱠᱤᱱ ᱫᱚᱦᱚ ᱟᱠᱟᱫ ᱵᱚᱱᱟ ᱜᱚᱢᱠᱮ ᱛᱤᱠᱤᱱ, ᱚᱱᱟ ᱵᱚ ᱞᱟᱹᱭᱟ, ᱟᱡ ᱪᱮᱫ ᱮ ᱫᱚᱦᱚ ᱟᱠᱟᱫ ᱚᱱᱟ ᱦᱚᱸ ᱞᱟᱹᱭ ᱫᱚᱨᱠᱟᱨ᱾ ᱠᱤᱱᱛᱩ ᱟᱵᱚ ᱡᱟᱦᱟᱸ ᱵᱚ ᱟᱸᱡᱚᱢᱮᱜᱼᱟ, ᱟᱸᱡᱚᱢ ᱟᱠᱟᱫ ᱜᱚᱢᱠᱮ ᱛᱤᱠᱤᱱ ᱱᱤᱛᱚᱜ ᱡᱚ 37 ᱯᱚᱭᱮᱱᱴ ᱨᱮ ᱡᱟᱦᱟᱸ ᱚᱞ ᱟᱠᱟᱱᱟ, ᱚᱱᱟ ᱠᱤᱱ ᱞᱟᱹᱭᱟᱫ ᱵᱚᱱᱟ, ᱴᱷᱤᱠ ᱜᱮᱭᱟ᱾ ᱟᱵᱚ ᱡᱟᱦᱟᱸ ᱵᱚ ᱟᱸᱡᱚᱢ ᱟᱠᱟᱫ, ᱚᱱᱟ ᱦᱤᱥᱟᱹᱵ ᱛᱮ ᱢᱮᱱ ᱜᱟᱱ ᱞᱮᱠᱷᱟᱱ ᱛᱚ ᱠᱩᱬᱵᱤ ᱠᱚ 125 ᱠᱷᱚᱛᱤᱭᱟᱱ ᱡᱟᱦᱟᱸ ᱵᱚ ᱢᱮᱱᱮᱜᱼᱟ ᱜᱚᱢᱠᱮ ᱛᱤᱠᱤᱱ, ᱚᱱᱟ ᱢᱟ ᱵᱟᱨᱚᱢᱵᱟᱨ ᱠᱤᱱ ᱢᱮᱱ ᱟᱹᱜᱩ ᱟᱠᱟᱫ ᱵᱚᱱᱟ, ᱚᱱᱟ ᱫᱚ ᱵᱟᱭ ᱞᱟᱹᱜᱩ᱾ ᱚᱱᱟ ᱥᱟᱶᱛᱮ ᱟᱡ ᱡᱟᱦᱟᱸ ᱛᱟᱭ ᱫᱚᱦᱚ ᱞᱮᱜᱼᱟ, ᱡᱮ ᱚᱱᱟ ᱜᱚᱢᱠᱮ ᱢᱮᱱ ᱠᱮᱜᱼᱟ ᱡᱮ ᱱᱤᱛ ᱡᱮ ᱫᱟᱲᱮ ᱟᱠᱟᱱᱟ ᱠᱩᱬᱵᱤ ᱠᱚ ᱟᱹᱫᱤᱵᱟᱹᱥᱤ, ᱱᱚᱣᱟᱭ ᱢᱮᱛᱟᱜ ᱠᱚ ᱛᱟᱦᱮᱸᱫ᱾ ᱠᱤᱱᱛᱩ ᱚᱱᱟ ᱫᱚ ᱵᱟᱹᱱᱩᱜ ᱟᱱᱟ, ᱜᱚᱢᱠᱮ ᱛᱤᱠᱤᱱ ᱱᱤᱛ ᱠᱤᱱ ᱠᱞᱟᱨᱤᱯᱷᱟᱭ ᱜᱮᱭᱟ ᱡᱮ ᱤᱠᱳᱱᱚᱢᱤᱠ ᱵᱮᱠᱣᱟᱨᱰ ᱠᱞᱟᱥ ᱟᱞᱮ ᱯᱟᱨᱥᱮᱱᱴᱮᱡᱽ ᱮᱢᱟ ᱞᱮᱯᱮ, ᱡᱟᱦᱟᱸ ᱜᱮ ᱱᱤᱛᱚᱜ 10% ᱠᱚ ᱮᱢ ᱟᱠᱟᱫ ᱠᱚ ᱞᱮᱠᱟ ᱟᱞᱮ ᱦᱚᱸ ᱚᱱᱟᱨᱮ ᱢᱮᱥᱟ ᱞᱮᱯᱮ᱾ ᱡᱩᱫᱤ ᱚᱱᱟ ᱦᱩᱭ ᱫᱟᱲᱮᱭᱟᱜᱼᱟ, ᱟᱹᱰᱤ ᱵᱷᱟᱹᱜᱤ ᱠᱟᱛᱷᱟ᱾ ᱚᱱᱟ ᱥᱟᱶᱛᱮ ᱟᱡ ᱮ ᱢᱮᱱ ᱟᱠᱟᱫ, ᱡᱩᱫᱤᱧ ᱫᱟᱲᱮ ᱞᱮᱱᱠᱷᱟᱱ ᱠᱩᱲᱢᱟᱹᱞᱤ ᱵᱷᱟᱥᱟᱧ ᱞᱟᱹᱜᱩᱭᱟ᱾ ᱟᱫᱚ ᱤᱧᱟᱹᱜ ᱢᱮᱱ ᱠᱟᱛᱷᱟ ᱛᱮ, ᱟᱵᱚᱣᱟᱜ ᱵᱷᱟᱥᱟ ᱜᱚᱢᱠᱮ ᱛᱤᱠᱤᱱᱟᱜ ᱟᱹᱭᱩᱨ ᱛᱮ ᱵᱷᱟᱨᱚᱛ ᱥᱚᱨᱠᱟᱨᱟᱜ ᱫᱟᱲᱮ ᱛᱮ ᱟᱵᱚ ᱚᱥᱴᱚᱢ ᱚᱱᱩᱪᱷᱮᱫ ᱨᱮᱠᱚ ᱮᱢ ᱟᱠᱟᱫ᱾ ᱚᱱᱟ ᱩᱭᱦᱟᱹᱨ ᱞᱮᱠᱷᱟᱱ ᱠᱩᱲᱢᱟᱹᱞᱤ ᱵᱷᱟᱥᱟ ᱡᱮ ᱱᱚᱰᱮ ᱞᱟᱹᱜᱩ ᱜᱚᱫᱚᱜᱼᱟ, ᱚᱱᱟ ᱩᱭᱦᱟᱹᱨ ᱫᱚ ᱵᱟᱝ ᱠᱟᱱᱟ᱾ ᱦᱚᱸ, ᱞᱟᱹᱜᱩᱜᱼᱟ ᱱᱚᱣᱟ ᱞᱳᱠᱟᱞ ᱞᱮᱝᱜᱩᱭᱮᱡᱽ᱾ ᱟᱯᱮ ᱞᱳᱠᱟᱞ ᱞᱮᱝᱜᱩᱭᱮᱡᱽ ᱛᱮ ᱚᱞ ᱛᱚᱞ ᱛᱟᱯᱮ ᱦᱩᱭ ᱫᱟᱲᱮᱭᱟᱜᱼᱟ, ᱯᱟᱲᱦᱟᱣ ᱦᱩᱭ ᱫᱟᱲᱮᱭᱟᱜᱼᱟ, ᱚᱱᱟ ᱦᱩᱭᱩᱜᱼᱟ᱾ ᱡᱮ ᱵᱷᱟᱥᱟ ᱡᱮ ᱪᱟᱹᱞᱩᱜᱼᱟ, ᱟᱵᱚ ᱡᱟᱦᱟᱸ ᱞᱮᱠᱟ ᱱᱤᱛ ᱵᱚ ᱢᱮᱱᱮᱫᱼᱟ, ᱟᱞᱮᱭᱟᱜ ᱫᱚ ᱨᱟᱡᱽ ᱵᱷᱟᱥᱟ, ᱯᱨᱚᱛᱷᱚᱢ ᱨᱟᱡᱽ ᱵᱷᱟᱥᱟ ᱦᱩᱭᱩᱜ ᱢᱟ, ᱚᱱᱟ ᱫᱚ ᱯᱟᱞᱮ ᱫᱚ ᱵᱟᱝ ᱦᱩᱭᱩᱜᱼᱟ ᱤᱧᱟᱹᱜ ᱩᱭᱦᱟᱹᱨ ᱛᱮᱫᱚ᱾ ᱪᱤᱠᱟᱹᱛᱮ? ᱚᱱᱟ ᱫᱚ 8 ᱥᱤᱰᱩᱞ ᱨᱮ ᱵᱷᱟᱥᱟ ᱜᱮ ᱵᱟᱝ ᱞᱟᱹᱜᱩ ᱟᱠᱟᱱᱟ ᱟᱨ ᱵᱟᱭ ᱥᱮᱞᱮᱫ ᱟᱠᱟᱱᱟ᱾ ᱛᱚ ᱱᱚᱜᱼᱚ ᱱᱚᱣᱟ ᱠᱚ ᱩᱱᱠᱩ ᱥᱟᱞᱟᱜ ᱜᱚᱢᱠᱮ ᱛᱤᱠᱤᱱ ᱡᱩᱫᱤ ᱠᱤᱱ ᱜᱟᱯᱟᱞᱢᱟᱨᱟᱣ ᱫᱟᱲᱮᱭᱟᱜᱼᱟ ᱠᱚ, ᱱᱚᱣᱟ ᱠᱚ ᱠᱞᱟᱨᱤᱯᱷᱟᱭ ᱫᱟᱲᱮᱭᱟᱜᱼᱟ ᱵᱚ, ᱮᱱᱠᱷᱟᱱ ᱟᱯᱮᱭᱟᱜ ᱵᱷᱟᱥᱟ ᱦᱚᱸ ᱞᱟᱹᱜᱩᱜᱼᱟ᱾ ᱪᱤᱠᱟᱹᱛᱮ ᱩᱱᱠᱩ ᱢᱟᱦᱞᱮ, ᱢᱩᱸᱰᱟᱹ, ᱦᱳ, ᱩᱱᱠᱩ ᱦᱚᱸᱠᱚ ᱢᱮᱱᱟ ᱟᱞᱮᱭᱟᱜ ᱵᱷᱟᱥᱟ ᱥᱮᱞᱮᱫᱚᱜ ᱢᱟ 8 ᱥᱤᱰᱩᱞ ᱨᱮ, ᱞᱮᱠᱤᱱ ᱩᱱᱠᱩᱣᱟᱜ ᱚᱞ ᱛᱚᱞ ᱦᱚᱸ ᱪᱟᱹᱞᱩᱜ ᱠᱟᱱ ᱜᱮᱭᱟ ᱞᱳᱠᱟᱞ ᱞᱮᱝᱜᱩᱭᱮᱡᱽ ᱦᱤᱥᱟᱹᱵ ᱛᱮ᱾ ᱛᱚ ᱚᱱᱮ ᱚᱱᱠᱟ ᱦᱩᱭ ᱫᱟᱲᱮᱭᱟᱜᱼᱟ᱾ ᱠᱤᱱᱛᱩ ᱟᱵᱚᱣᱟᱜ ᱡᱟᱦᱟᱸ ᱱᱤᱛ ᱜᱚᱢᱠᱮ ᱛᱤᱠᱤᱱ ᱢᱮᱱ ᱦᱤᱥᱟᱹᱵ ᱛᱮ, ᱵᱟᱝ ᱟᱵᱚ ᱵᱚ ᱩᱭᱦᱟᱹᱨᱮᱫ, ᱟᱵᱚ ᱥᱟᱱᱛᱟᱲ ᱥᱚᱢᱟᱡᱽ ᱱᱤᱛ ᱯᱚᱨᱡᱚᱱᱛᱚ ᱵᱟᱭ ᱜᱚᱲᱚ ᱟᱵᱚᱱ ᱠᱟᱱᱟ, ᱵᱟᱠᱚ ᱩᱭᱦᱟᱹᱨᱮᱜᱼᱟ, ᱚᱠᱚᱭ ᱦᱚᱸ ᱵᱟᱠᱚ ᱪᱟᱦᱟᱣᱮᱜᱼᱟ ᱡᱮ ᱠᱩᱬᱵᱤ ᱟᱞᱚ ᱠᱚ ST ᱢᱟ ᱢᱮᱱᱛᱮ᱾ ᱩᱭᱦᱟᱹᱨ ᱫᱚ ᱯᱟᱞᱮ ᱠᱚ ᱢᱮᱱᱟ ST ᱢᱟᱠᱚ, ᱪᱮᱠᱟᱛᱮ ᱵᱟᱠᱚ ᱜᱚᱲᱚᱜ ᱠᱟᱱᱟ, ᱢᱟᱱᱮ ᱦᱩᱭᱩᱜᱼᱟ᱾ ᱠᱟᱨᱚᱱ ᱚᱱᱟ ᱫᱚ ᱥᱚᱨᱠᱟᱨ ᱜᱮ ᱠᱚᱨᱟᱣ ᱟᱵᱚᱱᱟ᱾ ᱛᱚ ᱟᱵᱚᱨᱮᱱ ᱦᱚᱲ ᱦᱚᱸ ᱡᱩᱫᱤ ᱟᱹᱛᱩ ᱫᱤᱥᱚᱢ ᱠᱷᱚᱱᱟᱜ ᱦᱟᱡᱟᱨ ᱦᱟᱡᱟᱨ ᱞᱟᱠᱷ ᱞᱟᱠᱷ ᱦᱚᱲ ᱠᱚ ᱟᱵᱟᱨ ᱱᱩᱠᱩ ᱵᱟᱠᱚ ᱦᱩᱭᱩᱜᱼᱟ, ᱱᱚᱣᱟ ᱡᱤᱱᱤᱥ ᱚᱸᱰᱮ ᱫᱚᱨᱠᱟᱨ, ᱮᱱᱠᱷᱟᱱ ᱫᱚ ᱚᱱᱟ ᱦᱩᱭᱩᱜᱼᱟ ᱛᱟᱵᱚ᱾ ᱠᱤᱱᱛᱩ ᱟᱵᱚᱣᱟᱜ ᱩᱭᱦᱟᱹᱨ ᱱᱤᱛᱚᱜ ᱱᱚᱣᱟ ᱛᱟᱞᱟ ᱠᱷᱚᱱᱟᱜ ᱯᱩᱪᱩᱡᱚᱜ ᱞᱟᱹᱜᱤᱫ ᱛᱮᱠᱷᱟᱱ, ᱱᱩᱠᱩ JMM ᱥᱮᱫ ᱠᱷᱚᱱᱟᱜ ᱯᱩᱪᱩᱡᱚᱜ ᱞᱟᱹᱜᱤᱫ ᱛᱮᱠᱷᱟᱱ, ᱢᱮᱱ ᱠᱟᱛᱷᱟ ᱦᱩᱭᱩᱜ ᱠᱟᱱᱟ, ᱱᱩᱭ ᱥᱟᱞᱟᱜ ᱡᱚᱴᱟᱣ ᱦᱚᱸ ᱫᱚᱨᱠᱟᱨ ᱠᱟᱱ ᱜᱮᱭᱟ, ᱤᱧᱟᱹᱜ ᱢᱮᱱ ᱛᱮᱫᱚ᱾ ᱟᱫᱚ ᱱᱚᱣᱟ ᱠᱚ ᱜᱟᱯᱟᱞᱢᱟᱨᱟᱣ ᱵᱟᱲᱟ ᱠᱟᱛᱮ ᱥᱚᱡᱷᱮ ᱞᱮᱠᱷᱟᱱ ᱠᱟᱛᱷᱟ, ᱚᱱᱟ ᱫᱚ ᱴᱷᱤᱠᱚᱜ ᱜᱮᱭᱟ᱾ ᱟᱫᱚ ᱤᱧᱟᱹᱜ ᱢᱮᱱ ᱛᱮᱫᱚ ᱱᱚᱜᱼᱚ ᱱᱚᱝᱠᱟ ᱩᱭᱦᱟᱹᱨ ᱠᱟᱛᱮ ᱱᱟᱜ ᱦᱚᱸᱧ ᱢᱮᱱ ᱠᱮᱜᱼᱟ᱾ ᱟᱫᱚ ᱢᱟ ᱡᱚᱛᱚ ᱜᱮ ᱱᱚᱣᱟ ᱠᱚ ᱵᱤᱪᱟᱹᱨ ᱠᱟᱛᱮ ᱱᱚᱣᱟ ᱫᱚ ᱠᱚᱨᱟᱣ ᱫᱚᱨᱠᱟᱨ᱾ ᱟᱫᱚ ᱡᱟᱣ ᱱᱤᱱᱟᱹᱜ ᱢᱮᱱ ᱠᱟᱛᱮ ᱱᱚᱰᱮ ᱜᱤᱧ ᱢᱩᱪᱟᱹᱫ ᱠᱮᱜᱼᱟ᱾ ᱢᱟ ᱛᱚᱵᱮ ᱥᱟᱱᱟᱢ ᱠᱚᱜᱮ ᱜᱚᱢᱠᱮ ᱛᱤᱠᱤᱱ ᱥᱟᱶᱛᱮ ᱡᱚᱛᱚ ᱠᱚᱜᱮ ᱥᱮᱸᱜᱮᱞ ᱡᱚᱦᱟᱨ ᱪᱟᱞ ᱠᱟᱛᱮ ᱱᱚᱰᱮ ᱜᱤᱧ ᱢᱩᱪᱟᱹᱫ ᱠᱮᱜᱼᱟ᱾ ᱢᱟ ᱛᱚᱵᱮ ᱡᱚᱦᱟᱨ᱾ ᱡᱚᱦᱟᱨ ᱜᱚᱢᱠᱮ, ᱟᱸᱡᱚᱢᱚᱜ ᱠᱟᱱᱟ? ᱟᱸᱡᱚᱢᱚᱜ ᱠᱟᱱᱟ᱾ ᱡᱩᱢ ᱢᱤᱴᱤᱝ ᱨᱮ ᱥᱮᱞᱮᱫ ᱟᱠᱟᱱ ᱟᱵᱚᱭᱤᱡ ᱪᱮᱫ ᱵᱚᱸᱜᱟ ᱥᱟᱞᱠᱷᱟᱱ ᱢᱩᱨᱢᱩ ᱟᱨ ᱵᱟᱝᱞᱟ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ ᱥᱟᱱᱟᱢ ᱥᱮᱸᱜᱮᱞ ᱠᱟᱹᱢᱤᱭᱟᱹ ᱠᱚ ᱤᱧ ᱛᱚᱨᱚᱯ ᱠᱷᱚᱱ ᱛᱟᱦᱮᱸᱭᱮᱱᱟ ᱡᱚᱦᱟᱨ᱾ ᱤᱧ ᱢᱟᱱᱤᱠ ᱵᱟᱥᱠᱮ, ᱳᱭᱮᱥᱴ ᱵᱮᱝᱜᱚᱞ, ᱯᱚᱥᱪᱤᱢ ᱢᱮᱫᱽᱱᱤᱯᱩᱨ᱾ ᱜᱚᱢᱠᱮ, ᱤᱧ ᱢᱤᱫ ᱵᱟᱨ ᱠᱟᱛᱷᱟᱧ ᱞᱟᱹᱭ ᱞᱟᱹᱜᱤᱫᱚᱜ ᱠᱟᱱᱟ ᱱᱤᱭᱟᱹ ᱠᱷᱟᱹᱛᱤᱨ ᱛᱮ, ᱟᱵᱚᱨᱮᱱ ᱛᱤᱱᱟᱹᱜ ᱜᱟᱱ ᱢᱮᱱᱟᱜ ᱠᱚᱣᱟ ᱱᱤᱭᱟᱹ ᱟᱹᱫᱤᱵᱟᱹᱥᱤ ᱥᱚᱝᱜᱚᱴᱷᱚᱱ ᱠᱚ, ᱟᱵᱚ ᱥᱟᱱᱛᱟᱲ ᱠᱚ ᱚᱱᱟ ᱫᱷᱟᱹᱨᱛᱤ ᱯᱩᱨᱤ ᱠᱷᱚᱱ ᱠᱚ ᱪᱟᱵᱟ ᱜᱚᱫᱚᱜ ᱨᱮᱦᱚᱸ ᱢᱚᱱᱮ ᱦᱚᱭ ᱟᱵᱚ ᱫᱚ ᱵᱟᱠᱚ ᱜᱚᱲᱚ ᱟᱵᱚᱱᱟ ᱱᱤᱭᱟᱹ᱾ ᱪᱮᱫᱟᱜ ᱵᱟᱝ ᱡᱮ ᱡᱚᱛᱚ ᱜᱩᱞᱟ ᱥᱚᱝᱜᱚᱴᱷᱚᱱ ᱢᱮᱱᱟᱜ ᱠᱚᱣᱟ, ᱟᱥᱮᱠᱟ, ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ, ᱛᱟᱨᱯᱚᱨ ᱨᱟᱡᱽᱱᱳᱭᱛᱤᱠ ᱥᱚᱝᱜᱚᱴᱷᱚᱱ JMM, ᱢᱟᱹᱡᱷᱤ ᱯᱟᱨᱜᱟᱱᱟ ᱢᱚᱦᱚᱞ, ᱢᱟᱹᱡᱷᱤ ᱯᱟᱨᱜᱟᱱᱟ ᱢᱚᱦᱚᱞ ᱵᱮᱝᱜᱚᱞ ᱨᱮ ᱦᱩᱭᱩᱜ ᱠᱟᱱᱟ ᱱᱤᱭᱟᱹ ᱢᱚᱬᱮ ᱛᱩᱨᱩᱭ ᱜᱚᱴᱟᱝ ᱠᱚ ᱵᱷᱟᱜᱽ ᱠᱟᱱᱟ ᱱᱤᱭᱟᱹ᱾ ᱟᱨ ᱩᱱᱠᱩ ᱛᱚᱵᱩ ᱨᱮᱦᱚᱸ ᱟᱵᱚ ᱵᱟᱠᱚ ᱥᱚᱢᱚᱨᱛᱷᱚᱱᱮᱫ ᱵᱚᱱᱟ ᱱᱤᱭᱟᱹ, ᱟᱨ ᱵᱟᱠᱚ ᱜᱚᱲᱚ ᱵᱚᱱ ᱜᱮᱭᱟ᱾ ᱡᱩᱫᱤ ᱱᱚᱜᱼᱚᱭ ᱜᱚᱢᱠᱮ ᱡᱟᱦᱟᱸᱭ ᱞᱟᱹᱭ ᱠᱮᱫᱟ ᱱᱤᱭᱟᱹ ᱠᱩᱲᱵᱤ ᱠᱚ ᱵᱷᱳᱴ ᱵᱮᱝᱠ ᱨᱮ ᱜᱚᱲᱚ ᱠᱟᱛᱮ ᱡᱩᱫᱤ ᱟᱵᱚᱣᱟᱜ ᱠᱤᱪᱷᱩ ᱥᱚᱨᱛᱚ ᱫᱚᱦᱚ ᱠᱟᱛᱮ ᱡᱩᱫᱤ ᱟᱵᱚᱣᱟᱜ ᱠᱟᱹᱢᱤ ᱵᱚ ᱦᱟᱹᱥᱤᱞ ᱫᱟᱲᱮᱭᱟᱜᱼᱟ ᱱᱤᱭᱟᱹ, ᱱᱚᱣᱟ ᱟᱨᱚ ᱵᱷᱟᱜᱮᱭᱟ ᱱᱤᱭᱟᱹ᱾ ᱪᱮᱫᱟᱜ ᱵᱟᱝ ᱡᱮ ᱱᱩᱠᱩ ᱫᱚ ᱦᱩᱭᱩᱜ ᱠᱟᱱᱟ ᱟᱵᱚ ᱵᱚ ᱪᱟᱵᱟ ᱩᱛᱟᱹᱨᱚᱜᱼᱟ ᱚᱱᱟ ᱫᱷᱟᱹᱨᱛᱤ ᱯᱩᱨᱤ ᱠᱷᱚᱱ, ᱛᱚᱵᱩ ᱱᱩᱠᱩ ᱫᱚ ᱵᱟᱠᱚ ᱜᱚᱲᱚᱜᱼᱟ ᱱᱤᱭᱟᱹ᱾ ᱪᱮᱫᱟᱜ ᱵᱟᱝ ᱱᱩᱠᱩ ᱦᱤᱨᱳ ᱢᱤᱭᱟ ᱞᱮᱠᱟ ᱠᱚ ᱵᱩᱡᱷᱟᱹᱣ ᱮᱫᱟ ᱱᱤᱭᱟᱹ ᱟᱵᱚᱣᱟᱜ ᱵᱤᱪᱟᱹᱨ ᱫᱷᱟᱨᱟ ᱜᱮ᱾ ᱡᱟᱦᱟᱸᱭᱮᱢ ᱞᱟᱹᱭᱟᱭᱟ ᱱᱤᱭᱟᱹ, ᱟᱵᱚ ᱫᱚ ᱟᱹᱲᱤᱥ ᱢᱮᱱᱛᱮ ᱠᱚ ᱧᱮᱞ ᱵᱚᱱᱟ, ᱮᱠᱫᱚᱢ ᱦᱟᱺᱰᱤ ᱵᱚᱱᱫᱚᱭᱮᱫᱟ ᱱᱤᱭᱟᱹ, ᱱᱚᱣᱟ ᱠᱚ ᱵᱚᱱᱫᱚᱭᱮᱫᱟ, ᱰᱟᱹᱱ ᱠᱚ ᱪᱟᱵᱟᱭᱮᱫ ᱠᱚᱣᱟ, ᱛᱟᱦᱚᱞᱮ ᱟᱵᱚ ᱵᱟᱵᱚᱨ, ᱦᱮᱸ, ᱟᱛᱳ ᱚᱲᱟᱜ ᱨᱮ ᱡᱮ ᱢᱟᱹᱡᱷᱤ ᱠᱚ ᱢᱮᱱᱟᱜ ᱠᱚᱣᱟ, ᱱᱩᱠᱩ ᱠᱚ ᱞᱟᱹᱭᱟ, ᱛᱟᱦᱚᱞᱮ ᱟᱵᱚ ᱡᱩᱫᱤ ᱪᱮᱫ ᱞᱮᱠᱟ ᱛᱮᱵᱚ ᱥᱟᱥᱚᱱ ᱠᱚᱣᱟ ᱱᱤᱭᱟᱹ? ᱚᱱᱟ ᱠᱚ ᱪᱤᱱᱛᱟᱹ ᱵᱷᱟᱵᱽᱱᱟ, ᱰᱟᱸᱰᱚᱢ ᱵᱟᱨᱚᱱ ᱵᱚ ᱫᱚᱦᱚ ᱞᱮᱠᱷᱟᱱ ᱚᱱᱟ ᱠᱚ ᱵᱟᱵᱚ ᱥᱟᱥᱚᱱ ᱫᱟᱲᱮᱭᱟᱠᱚᱣᱟ ᱱᱤᱭᱟᱹ᱾ ᱰᱟᱹᱱ ᱠᱚ ᱵᱟᱵᱚ ᱫᱚᱦᱚ ᱞᱮᱠᱚ ᱠᱷᱟᱱ ᱦᱩᱭᱩᱜ ᱠᱟᱱᱟ ᱵᱟᱵᱚ ᱡᱩᱨᱤᱢᱟᱱᱟ ᱫᱟᱲᱮᱭᱟᱠᱚᱣᱟ ᱱᱤᱭᱟᱹ᱾ ᱱᱚᱜᱼᱚᱭ ᱡᱮ ᱱᱚᱝᱠᱟ ᱵᱮᱠᱛᱤ ᱥᱟᱨᱛᱷᱚ, ᱴᱟᱠᱟ ᱚᱱᱟ ᱡᱚᱢ ᱧᱩ ᱫᱚ ᱞᱟᱹᱜᱤᱫ ᱛᱮ, ᱦᱟᱺᱰᱤ ᱯᱟᱹᱣᱨᱟᱹ ᱡᱚᱢ ᱧᱩ ᱞᱟᱹᱜᱤᱫ ᱛᱮ ᱱᱚᱣᱟ ᱠᱚ ᱫᱚᱦᱚ ᱞᱟᱹᱜᱤᱫᱚᱜ ᱠᱟᱱᱟ ᱱᱤᱭᱟᱹ᱾ ᱟᱨ ᱱᱤᱭᱟᱹ ᱜᱮ ᱦᱩᱭᱩᱜ ᱠᱟᱱᱟ ᱱᱤᱭᱟᱹ ᱩᱲᱤᱥᱥᱟ ᱨᱮᱱᱟᱜ ᱚᱱᱟ ᱰᱟᱹᱱ ᱠᱷᱟᱹᱛᱤᱨ ᱛᱮ ᱚᱱᱟ 18 ᱵᱚᱪᱷᱚᱨ ᱠᱚ ᱵᱟᱨᱚᱱ ᱟᱠᱟᱫᱮ ᱛᱮ ᱜᱚᱴᱟ ᱤᱭᱩᱴᱩᱵᱽ ᱥᱳᱥᱟᱞ ᱢᱤᱰᱤᱭᱟ ᱨᱮ ᱚᱱᱟ ᱨᱮᱜᱮ ᱠᱚ ᱥᱩᱫᱷᱩ ᱪᱚᱨᱪᱟᱭᱮᱫᱟ ᱱᱤᱭᱟᱹ ᱠᱚ᱾ ᱟᱨ ᱡᱩᱫᱤ ᱱᱚᱣᱟᱴᱟᱜ ᱜᱚᱢᱠᱮ ᱠᱤᱪᱷᱩ ᱥᱚᱨᱛᱚ ᱫᱚᱦᱚ ᱠᱟᱛᱮ ᱡᱩᱫᱤ ᱩᱱᱤ ᱥᱟᱶ ᱵᱷᱳᱴ ᱵᱮᱝᱠ ᱛᱮᱭᱟᱨ ᱠᱟᱛᱮ ᱡᱩᱫᱤ ᱱᱤᱭᱟᱹ ᱫᱟᱲᱮᱭᱟᱜ ᱠᱷᱟᱱ ᱵᱚ, ᱪᱮᱫᱟᱜ ᱡᱮᱮᱢᱮᱢ ᱥᱚᱨᱠᱟᱨ ᱦᱚᱸ ᱪᱚᱢᱠᱟᱣ ᱟᱹᱱᱤᱡᱼᱟ, ᱟᱨ ᱩᱱᱠᱩ ᱡᱮ ᱡᱮᱮᱢᱮᱢ ᱥᱚᱨᱠᱟᱨ ᱨᱮᱱ ᱵᱤ ᱴᱤᱢ ᱢᱮᱱᱟᱜ ᱠᱚᱣᱟ ᱟᱹᱱᱤᱡᱼᱟ, ᱩᱱᱠᱩ ᱦᱚᱸᱠᱚ ᱵᱚᱛᱚᱨᱚᱜᱼᱟ ᱟᱹᱱᱤᱡᱼᱟ, ᱪᱮᱫᱟᱜ ᱱᱩᱭᱮ ᱥᱟᱯᱳᱨᱴ ᱠᱟᱱᱟ? ᱱᱩᱭ ᱜᱮ ᱵᱤᱨᱳᱫᱷᱤ ᱠᱟᱱ ᱛᱟᱦᱮᱸᱫ ᱮ ᱯᱳᱭᱞᱳ ᱫᱚ ᱦᱩᱭᱩᱜ ᱠᱟᱱᱟ ᱥᱟᱞᱠᱷᱟᱱ ᱢᱩᱨᱢᱩ ᱜᱮ ᱱᱩᱠᱩ ᱢᱟᱦᱟᱛᱚ ᱜᱮ ᱵᱤᱨᱳᱫᱷᱤ ᱠᱚ ᱠᱟᱱᱟ, ᱱᱤᱛ ᱫᱚ ᱟᱵᱟᱨ ᱩᱱᱤ ᱜᱮ ᱥᱟᱯᱳᱨᱴ ᱠᱟᱱᱟ, ᱪᱮᱫ ᱵᱮᱯᱟᱨ ᱢᱮᱱᱟᱜ ᱟᱹᱱᱤᱡᱼᱟ? ᱩᱱᱠᱩ ᱠᱟᱹᱴᱤᱡ ᱠᱚ ᱵᱚᱛᱚᱨᱚᱜᱼᱟ ᱜᱚᱢᱠᱮ᱾ ᱱᱤᱭᱟᱹ ᱠᱚ ᱞᱟᱹᱭ ᱵᱟᱲᱟ ᱠᱟᱛᱮ ᱜᱮ ᱡᱩᱢ ᱢᱤᱴᱤᱝ ᱨᱮ ᱥᱮᱞᱮᱫ ᱟᱠᱟᱱ ᱥᱟᱱᱟᱢ ᱠᱚ ᱤᱧ ᱛᱚᱨᱚᱯ ᱠᱷᱚᱱ ᱛᱟᱦᱮᱱᱟ ᱡᱚᱦᱟᱨ᱾ ᱥᱟᱦᱮᱵ ᱟᱨ ᱢᱮᱰᱟᱢ ᱥᱟᱶᱛᱮ ᱥᱟᱱᱟᱢ ᱠᱚᱜᱮ ᱡᱚᱦᱟᱨ᱾ ᱟᱹᱞᱤᱧ ᱢᱚᱝᱜᱚᱞ ᱴᱩᱰᱩ, ᱡᱟᱢᱥᱮᱫᱽᱯᱩᱨ, ᱡᱷᱟᱲᱠᱷᱚᱸᱰ ᱠᱷᱚᱱᱟᱜ᱾ ᱱᱤᱛᱚᱝ ᱥᱟᱦᱮᱵ ᱛᱟᱹᱠᱤᱱ ᱡᱟᱦᱟᱸ ᱴᱚᱯᱤᱠ ᱠᱤᱱ ᱥᱟᱢᱟᱝ ᱟᱫ ᱵᱚᱱᱟ, ᱚᱱᱟ ᱪᱮᱛᱟᱱ ᱨᱮ ᱵᱟᱨ ᱯᱚᱫ ᱞᱤᱧ ᱫᱚᱦᱚᱭᱟ᱾ ᱱᱤᱛᱚᱜ ᱟᱵᱚ ᱠᱚ ᱞᱟᱹᱜᱤᱫ ᱫᱚ ᱯᱚᱞᱤᱴᱤᱠᱮᱞ ᱤᱥᱩᱡᱽ ᱞᱮᱠᱟ ᱛᱮᱫᱚ ᱞᱟᱹᱭ ᱜᱟᱱᱚᱜᱚᱜᱼᱟ ᱥᱟᱨᱱᱟ ᱫᱷᱚᱨᱚᱢ ᱟᱨ ᱥᱟᱱᱛᱷᱟᱞᱤ ᱨᱟᱡᱽ ᱵᱷᱟᱥᱟ ᱥᱟᱶᱛᱮ ᱢᱟᱨᱟᱝ ᱵᱩᱨᱩ, ᱱᱚᱣᱟ ᱟᱹᱰᱤ ᱯᱷᱟᱥᱴ ᱯᱨᱟᱭᱳᱨᱤᱴᱤ ᱨᱮᱱᱟᱜ ᱡᱤᱱᱤᱥ ᱠᱟᱱ ᱛᱟᱵᱚᱱᱟ᱾ ᱥᱟᱱᱛᱷᱟᱞᱤ ᱨᱟᱡᱽ ᱵᱷᱟᱥᱟ ᱡᱩᱫᱤ ᱮᱱᱮ ᱦᱚᱸ ᱵᱚ ᱦᱟᱛᱟᱣ ᱫᱟᱲᱮᱭᱟᱜᱼᱟ, ᱱᱚᱣᱟ ᱟᱹᱰᱤ ᱢᱟᱨᱟᱝ ᱠᱟᱹᱢᱤ ᱦᱩᱭᱩᱜᱼᱟ ᱟᱵᱚ ᱟᱹᱫᱤᱵᱟᱹᱥᱤ ᱥᱚᱢᱟᱡᱽ ᱞᱟᱹᱜᱤᱫ ᱛᱮ᱾ ᱚᱱᱠᱟᱜᱮ ᱥᱟᱨᱱᱟ ᱫᱷᱚᱨᱚᱢ ᱡᱟᱦᱟᱸ ᱥᱮᱱᱴᱨᱟᱞ ᱤᱥᱩ ᱠᱟᱱᱟ, ᱢᱮᱱᱠᱷᱟᱱ ᱱᱚᱣᱟ ᱡᱤᱱᱤᱥ ᱠᱚ ᱞᱟᱹᱜᱤᱫ ᱟᱵᱚᱣᱟᱜ ᱨᱟᱡᱽᱱᱤᱛᱤᱠ ᱡᱩᱢᱤᱫ ᱦᱩᱭᱩᱜ ᱫᱚᱨᱠᱟᱨ᱾ ᱨᱟᱡᱽᱱᱤᱛᱤᱠ ᱡᱩᱢᱤᱫ ᱠᱟᱛᱮ ᱱᱚᱣᱟ ᱟᱵᱚ ᱯᱨᱮᱥᱟᱨ ᱜᱚᱵᱷᱢᱮᱱᱴ ᱵᱚ ᱮᱢ ᱫᱟᱲᱮᱭᱟᱜᱼᱟ, ᱥᱴᱮᱴ ᱜᱚᱵᱷᱢᱮᱱᱴ ᱪᱮ ᱥᱮᱱᱴᱨᱟᱞ ᱜᱚᱵᱷᱢᱮᱱᱴ᱾ ᱢᱮᱱᱠᱷᱟᱱ ᱱᱤᱛᱚᱜᱟᱜ ᱠᱷᱮᱛᱨᱮ ᱨᱮ ᱟᱵᱚ ᱵᱚᱱ ᱧᱮᱞ ᱠᱮᱜᱼᱟ, ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚᱣᱟ, ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜ ᱠᱚᱣᱟ, ᱩᱱᱠᱩ ᱫᱚ ᱟᱵᱚᱣᱟᱜ ᱜᱚᱲᱚ ᱨᱮ ᱵᱟᱠᱚ ᱧᱮᱞᱚᱜᱚᱜ ᱠᱟᱱᱟ ᱟᱨ ᱯᱚᱥᱤᱵᱤᱞᱤᱴᱤ ᱦᱚᱸ ᱵᱟᱝ ᱧᱮᱞᱚᱜ ᱠᱟᱱᱟ ᱡᱮ ᱩᱱᱠᱩ ᱟᱵᱚ ᱠᱚ ᱜᱚᱲᱚ ᱟᱵᱚᱱᱟ ᱥᱟᱸᱜᱮ ᱦᱚᱲ ᱢᱮᱱᱛᱮ ᱫᱚ᱾ ᱡᱟᱦᱟᱸ ᱛᱤᱱᱟᱹᱜ ᱟᱫᱟᱨ ᱥᱚᱝᱜᱚᱴᱷᱚᱱ ᱠᱚ ᱢᱮᱱᱟᱜ ᱠᱚᱣᱟ, ᱟᱥᱮᱠᱟ ᱪᱮ ᱢᱟᱹᱡᱷᱤ ᱢᱟᱦᱟᱞ ᱞᱮᱠᱟᱱ ᱠᱚ, ᱩᱱᱠᱩ ᱠᱚ ᱡᱚᱲᱟᱣ ᱟᱠᱟᱱᱟ, ᱥᱟᱦᱮᱵ ᱛᱟᱹᱠᱤᱱ ᱠᱤᱱ ᱞᱟᱹᱭ ᱠᱮᱫ ᱞᱮᱠᱟ, ᱚᱞᱪᱤᱠᱤ ᱟᱨ ᱟᱜᱼᱥᱟᱨ ᱨᱮ᱾ ᱢᱟᱱᱮ ᱩᱱᱠᱩᱣᱟᱜ ᱜᱚᱲᱚ ᱧᱟᱢᱚᱜ ᱫᱚ ᱯᱚᱥᱤᱵᱚᱞ ᱫᱚ ᱱᱤᱭᱟᱨ ᱯᱷᱤᱭᱩᱪᱟᱨ ᱫᱚ ᱵᱟᱝ ᱧᱮᱞᱚᱜ ᱠᱟᱱᱟ᱾ ᱚᱱᱠᱟᱱ ᱠᱷᱮᱛᱨᱚ ᱨᱮ ᱱᱤᱛᱚᱝ ᱮᱱᱠᱷᱟᱱ ᱢᱤᱫᱴᱤᱡ ᱨᱚᱬᱱᱤᱛᱤ ᱟᱨ ᱠᱩᱴᱱᱤᱛᱤ ᱦᱤᱥᱟᱹᱵ ᱛᱮ ᱱᱚᱣᱟ ᱟᱵᱚ ᱛᱟᱲᱟᱢ ᱦᱩᱭ ᱟᱵᱚᱱᱟ ᱡᱩᱫᱤ ᱵᱚ ᱩᱭᱦᱟᱹᱨᱟ, ᱮᱱᱠᱷᱟᱱ ᱚᱱᱠᱟᱱ ᱥᱚᱝᱜᱚᱴᱷᱚᱱ ᱥᱟᱞᱟᱜ ᱟᱵᱚ ᱡᱚᱲᱟᱣ ᱠᱟᱛᱮ ᱫᱚ ᱢᱤᱫᱴᱤᱡ ᱯᱚᱞᱤᱴᱤᱠᱮᱞ ᱡᱩᱢᱤᱫ ᱵᱚ ᱟᱹᱜᱩᱭ ᱢᱟ ᱟᱨ ᱯᱨᱮᱥᱟᱨ ᱵᱚ ᱮᱢ ᱫᱟᱲᱮᱭᱟᱜ ᱢᱟ᱾ ᱮᱱᱠᱷᱟᱱ ᱱᱤᱛᱚᱜᱟᱜ ᱠᱷᱮᱛᱨᱚ ᱨᱮ ᱟᱵᱚ ᱵᱚ ᱧᱮᱞ ᱫᱟᱲᱮᱭᱟᱜ ᱠᱟᱱᱟ, ᱡᱟᱦᱟᱸ ᱡᱚᱭᱨᱟᱢ ᱢᱟᱦᱟᱛᱚ ᱡᱟᱦᱟᱸ ᱴᱚᱯᱤᱠ ᱠᱚ ᱤᱫᱤ ᱠᱟᱛᱮ ᱜᱟᱞᱢᱟᱨᱟᱣ ᱠᱟᱱᱟᱭ, ᱡᱮ ᱱᱤᱛᱚᱝ ᱮ ᱱᱟᱣᱟᱭ ᱨᱟᱠᱟᱵ ᱟᱠᱟᱱᱟ, ᱟᱠᱚ ᱠᱩᱬᱵᱤ ᱠᱚ ᱤᱫᱤ ᱠᱟᱛᱮ ᱫᱚ, ᱚᱱᱟ ᱡᱤᱱᱤᱥ ᱨᱮ ᱢᱤᱫᱴᱤᱡ ᱮᱥᱴᱤ ᱨᱮᱱᱟᱜ ᱡᱟᱦᱟᱸ ᱢᱩᱫᱽᱫᱟᱹ ᱛᱟᱦᱮᱸ ᱠᱟᱱᱟ, ᱥᱟᱦᱮᱵᱽ ᱛᱤᱠᱤᱱ ᱠᱞᱤᱭᱟᱨ ᱠᱤᱱ ᱞᱟᱹᱭᱟᱫ ᱵᱚᱱᱟ ᱟᱨ ᱟᱡᱟᱜ ᱥᱴᱮᱴᱢᱮᱱᱴ ᱦᱚᱸ ᱮᱢ ᱟᱠᱟᱱᱟ ᱡᱮ ᱩᱱᱤ ᱟᱹᱫᱤᱵᱟᱹᱥᱤ ᱵᱮᱱᱟᱜ ᱞᱟᱹᱜᱤᱫ ᱫᱚ ᱛᱟᱭ ᱩᱱᱟᱹᱜ ᱴᱷᱚᱥ ᱠᱚᱫᱚᱢ ᱨᱮᱫᱚ ᱵᱟᱹᱱᱩᱜ ᱮᱭᱟ, ᱡᱮᱦᱮᱛᱩ ᱟᱠᱚᱨᱮᱱ ᱟᱫᱟᱨ ᱠᱩᱬᱵᱤ ᱠᱚ ᱢᱮᱱᱮᱫ ᱨᱮᱦᱚᱸ᱾ ᱟᱨ ᱱᱤᱛᱚᱝ ᱩᱱᱤ ᱤᱠᱳᱱᱚᱢᱤᱠ ᱣᱤᱠᱟᱨ ᱥᱮᱠᱥᱚᱱ ᱨᱮᱭᱟᱜ ᱡᱟᱦᱟᱸ ᱵᱮᱱᱤᱯᱷᱤᱴ ᱢᱮᱱᱟᱜᱼᱟ 10%, ᱚᱱᱟᱨᱮ ᱦᱤᱡᱩᱜ ᱞᱟᱹᱜᱤᱫ ᱩᱱᱤ ᱟᱡᱟᱜ ᱮᱡᱮᱱᱰᱟ ᱨᱮ ᱫᱚᱦᱚ ᱠᱮᱫᱼᱟ᱾ ᱫᱚᱥᱟᱨ ᱫᱚ ᱦᱩᱭᱩᱜ ᱠᱟᱱᱟ 32 ᱠᱷᱟᱛᱤᱭᱟᱱ ᱡᱟᱦᱟᱸ ᱢᱮᱱᱟᱜᱼᱟ ᱰᱚᱢᱤᱥᱟᱭᱤᱞ ᱤᱫᱤ ᱠᱟᱛᱮ ᱦᱚᱸ, ᱚᱱᱟ ᱨᱮᱦᱚᱸ ᱩᱱᱤ ᱨᱤᱡᱤᱰ ᱫᱚ ᱵᱟᱹᱱᱩᱜ ᱮᱭᱟ᱾ ᱪᱟᱜ ᱛᱟᱞᱟᱨᱮ ᱢᱤᱫ ᱫᱷᱟᱣ ᱩᱱᱤᱭᱟᱜ ᱥᱴᱮᱴᱢᱮᱱᱴ ᱞᱤᱧ ᱟᱸᱡᱚᱢᱮᱫ ᱛᱟᱦᱮᱸᱫ, ᱚᱸᱰᱮ ᱞᱟᱹᱭ ᱠᱮᱜᱼᱟ, ᱴᱷᱤᱠ ᱦᱮ, 32 का खतियान अगर हाई कोर्ट ने रिजेक्ट किया है, तो ᱥᱚᱝᱵᱤᱫᱷᱟᱱ ᱞᱟᱹᱜᱩ ᱯᱚᱨᱮ ᱡᱟᱦᱟᱸ ᱯᱟᱦᱞᱟ ᱥᱮᱴᱮᱞᱢᱮᱱᱴ ᱦᱩᱭ ᱞᱮᱱ ᱛᱟᱦᱮᱸ ᱫᱚ, ᱚᱱᱟ ᱢᱤᱫᱴᱤᱡ ᱠᱟᱴ ᱚᱯᱷ ᱰᱮᱴ ᱫᱚᱦᱚᱭ ᱢᱟ ᱢᱮᱱᱛᱮ ᱫᱚ ᱞᱟᱹᱭ ᱜᱟᱱᱚᱜᱼᱟ᱾ ᱮᱱᱠᱷᱟᱱ ᱮᱥᱴᱤ ᱨᱮᱱᱟᱜ ᱢᱩᱫᱽᱫᱟ ᱨᱮᱦᱚᱸ ᱩᱱᱤ ᱥᱟᱞᱟᱜ ᱫᱚ ᱡᱟᱹᱥᱛᱤ ᱮᱯᱮᱨᱦᱮᱸᱰᱮ ᱛᱟᱵᱚ ᱵᱟᱹᱱᱩᱜ ᱟᱱᱟ᱾ 32 ᱨᱮᱱᱟᱜ ᱠᱷᱟᱛᱤᱭᱟᱱ ᱪᱮᱛᱟᱱ ᱨᱮᱦᱚᱸ ᱩᱱᱤ ᱰᱚᱢᱤᱥᱟᱭᱤᱞ ᱞᱟᱹᱜᱤᱫ ᱮ ᱯᱷᱟᱭᱤᱴ ᱮᱜᱼᱟᱭ, ᱢᱮᱱᱠᱷᱟᱱ 32 ᱨᱮᱱᱟᱜ ᱠᱷᱟᱛᱤᱭᱟᱱ ᱡᱟᱭᱜᱟ ᱨᱮ ᱩᱱᱤ ᱢᱤᱫᱴᱤᱡ ᱞᱟᱹᱭ ᱠᱮᱜᱼᱟ ᱡᱮ ᱯᱟᱦᱞᱟ ᱥᱮᱴᱮᱞᱢᱮᱱᱴ ᱟᱯᱷᱴᱟᱨ ᱠᱚᱱᱥᱴᱤᱴᱤᱭᱩᱥᱚᱱ ᱤᱢᱯᱞᱤᱢᱮᱱᱴᱮᱥᱚᱱ ᱯᱚᱨᱮ᱾ ᱮᱱᱠᱷᱟᱱ ᱫᱚᱥᱟᱨ ᱦᱩᱭᱩᱜ ᱠᱟᱱᱟ ᱵᱷᱟᱥᱟ ᱢᱩᱫᱽᱫᱟ ᱨᱮ᱾ ᱵᱷᱟᱥᱟ ᱢᱩᱫᱽᱫᱟ ᱨᱮᱦᱚᱸ ᱡᱟᱦᱟᱸ ᱟᱡ ᱮ ᱞᱟᱹᱭᱮᱜᱼᱟ, ᱡᱟᱦᱟᱸ ᱨᱟᱡᱽᱵᱷᱟᱥᱟ ᱞᱟᱹᱜᱤᱫᱚᱜ ᱛᱮ, ᱢᱮᱱᱠᱷᱟᱱ ᱟᱵᱚ ᱴᱷᱮᱱ ᱯᱞᱟᱥ ᱯᱚᱭᱮᱱᱴ ᱫᱚ ᱢᱮᱱᱟᱜᱼᱟ ᱪᱮ ᱟᱵᱚ 8 ᱥᱤᱰᱩᱞ ᱨᱮ ᱥᱟᱢᱟᱝ ᱟᱠᱟᱱᱟ ᱢᱮᱱᱛᱮ ᱫᱚ, ᱟᱨ ᱩᱱᱤᱭᱟᱜ ᱡᱟᱦᱟᱸ ᱵᱷᱟᱥᱟ ᱟᱱᱫᱳᱞᱚᱱ ᱠᱷᱚᱱ ᱜᱮ ᱩᱱᱤ ᱨᱟᱠᱟᱵ ᱟᱠᱟᱱᱟᱭ, ᱟᱨ ᱚᱱᱟᱨᱮ ᱩᱱᱤ ᱱᱚᱴᱤ ᱡᱟᱦᱟᱸ ᱡᱷᱟᱲᱠᱷᱚᱸᱰ ᱨᱮᱱᱟᱜ ᱵᱷᱟᱥᱟ ᱢᱮᱱᱟᱜᱼᱟ, ᱚᱱᱟ ᱪᱮᱛᱟᱱ ᱨᱮ ᱩᱱᱤᱭᱟᱜ ᱯᱷᱳᱠᱟᱥ ᱢᱮᱱᱟᱜᱼᱟ᱾ ᱟᱫᱚ ᱱᱚᱣᱟ ᱵᱷᱟᱥᱟ ᱢᱩᱫᱽᱫᱟ ᱨᱮᱦᱚᱸ ᱞᱤᱧ ᱩᱭᱦᱟᱹᱨᱟ, ᱩᱱᱤ ᱥᱟᱞᱟᱜ ᱵᱚ ᱜᱟᱞᱢᱟᱨᱟᱣ ᱞᱮᱠᱷᱟᱱ, ᱮᱱᱠᱷᱟᱱ ᱚᱱᱟ ᱟᱵᱚ ᱴᱷᱤᱠ ᱵᱚ ᱰᱤᱞᱤᱝ ᱫᱟᱲᱮᱭᱟᱭᱟ ᱡᱮ ᱥᱟᱱᱛᱷᱟᱞᱤ ᱨᱟᱡᱽ ᱵᱷᱟᱥᱟ ᱞᱟᱹᱜᱤᱫᱚᱜ ᱛᱮ᱾ ᱟᱨ ᱵᱟᱫ ᱵᱟᱹᱠᱤ ᱟᱡᱟᱜ ᱡᱟᱦᱟᱸ ᱯᱟᱨᱥᱚᱱᱟᱞ ᱮᱡᱮᱱᱰᱟ ᱛᱟᱭ ᱢᱮᱱᱟᱜᱼᱟ, ᱚᱱᱟ ᱢᱟ ᱛᱟᱭ ᱛᱟᱦᱮᱱ ᱜᱮᱭᱟ, ᱢᱮᱱᱠᱷᱟᱱ ᱟᱵᱚ ᱱᱚᱣᱟ ᱮᱥᱴᱤ, ᱟᱵᱚ ᱡᱟᱦᱟᱸ ᱨᱮ ᱟᱵᱚ ᱵᱚ ᱤᱭᱟᱹ ᱫᱟᱲᱮᱭᱟᱜᱼᱟ, ᱱᱟᱥᱮᱱᱟᱜ ᱵᱤᱪᱟᱨ ᱛᱟᱵᱚ ᱦᱟᱱᱛᱮ ᱱᱟᱛᱮ ᱦᱩᱭ ᱫᱟᱲᱮᱭᱟᱜᱼᱟ, ᱚᱱᱟ ᱫᱚ ᱯᱮᱭᱟ ᱜᱮᱞᱤᱧ ᱧᱮᱞᱮᱜᱼᱟ᱾ ᱡᱟᱦᱟᱸ ᱠᱤ ᱮᱥᱴᱤ, ᱮᱱᱠᱷᱟᱱ ᱮᱥᱴᱤ ᱨᱮᱦᱚᱸ ᱩᱱᱟᱹᱜ ᱨᱤᱡᱤᱰ ᱵᱟᱹᱱᱩᱜ ᱮᱭᱟ᱾ ᱫᱚᱥᱟᱨ 32 ᱠᱟ ᱠᱷᱟᱛᱤᱭᱟᱱ, 32 ᱠᱟ ᱠᱷᱟᱛᱤᱭᱟᱱ ᱟᱵᱚᱣᱟᱜ ᱫᱚ 32 ᱨᱮᱱᱟᱝ ᱰᱤᱢᱟᱱᱰ ᱫᱚ ᱛᱟᱵᱚ ᱵᱟᱹᱪᱩᱜ ᱟᱱᱟ, ᱟᱡ ᱮ ᱰᱤᱢᱟᱱᱰ ᱮᱫ ᱛᱟᱦᱮᱸᱫ, ᱟᱡᱟᱜ ᱯᱟᱨᱥᱚᱱᱟᱞ ᱢᱮᱴᱟᱨ ᱠᱟᱱᱟ᱾ ᱫᱚᱥᱟᱨ ᱦᱩᱭᱩᱜ ᱠᱟᱱᱟ ᱵᱷᱟᱥᱟ ᱨᱮᱱᱟᱜ ᱢᱩᱫᱽᱫᱟ᱾ ᱠᱷᱟᱹᱞᱤ ᱵᱷᱟᱥᱟ ᱢᱩᱫᱽᱫᱟ ᱜᱮ ᱱᱟᱜ ᱞᱤᱧ ᱧᱮᱞᱮᱜᱼᱟ, ᱡᱟᱦᱟᱸ ᱨᱟᱡᱽ ᱵᱷᱟᱥᱟ ᱨᱮᱱᱟᱜ ᱢᱮᱴᱟᱨ ᱦᱩᱭᱩᱜ ᱠᱷᱟᱱ, ᱮᱱᱠᱷᱟᱱ ᱚᱱᱟ ᱟᱵᱚ ᱵᱚ ᱠᱚᱱᱵᱷᱤᱱᱥ ᱫᱟᱲᱮᱭᱟᱭᱟ ᱡᱮ ᱟᱵᱚ ᱫᱚ 8 ᱥᱤᱰᱩᱞ ᱨᱮ ᱢᱮᱱᱟᱜᱼᱟ ᱢᱮᱱᱛᱮ ᱫᱚ᱾ ᱟᱨ ᱫᱤᱛᱤᱭᱚ ᱨᱟᱡᱽ ᱵᱷᱟᱥᱟ ᱞᱮᱠᱟᱛᱮ ᱡᱩᱫᱤ ᱠᱩᱲᱢᱟᱞᱤ ᱞᱟᱹᱜᱩ ᱦᱚᱪᱚᱭᱟ, ᱚᱱᱟ ᱵᱚ ᱜᱟᱯᱟᱞᱢᱟᱨᱟᱣ ᱠᱟᱛᱮ ᱵᱚ ᱜᱟᱱ ᱫᱟᱲᱮᱭᱟᱜᱼᱟ, ᱮᱱᱠᱷᱟᱱ ᱯᱟᱞᱮ ᱛᱚ ᱚᱱᱟ ᱦᱚᱸ ᱰᱤᱞᱤᱝ ᱟᱞᱜᱟᱛᱮ ᱦᱩᱭᱩᱜᱼᱟ᱾ ᱟᱫᱚ ᱥᱟᱨᱱᱟ ᱫᱷᱚᱨᱚᱢ ᱨᱮᱱᱟᱜ ᱦᱚᱸ ᱡᱟᱦᱟᱸ ᱛᱤᱱᱟᱹᱜ ᱞᱤᱧ ᱧᱮᱞᱟ, ᱡᱚᱠᱷᱚᱱ ᱩᱱᱠᱩ ᱟᱹᱫᱤᱵᱟᱹᱥᱤ ᱨᱮᱭᱟᱜ ᱠᱚ ᱰᱤᱢᱟᱱᱰ ᱮᱫ ᱛᱟᱦᱮᱸ ᱫᱚ, ᱩᱱ ᱡᱚᱦᱚᱜ ᱩᱱᱠᱩᱣᱟᱜ ᱢᱤᱫᱴᱤᱡ ᱱᱟᱨᱟ ᱦᱚᱸ ᱛᱟᱦᱮᱸ ᱠᱟᱱᱟ ᱡᱮ ᱟᱹᱫᱤᱵᱟᱹᱥᱤ ᱠᱚ ᱥᱟᱨᱱᱟ ᱫᱷᱚᱨᱚᱢ ᱢᱟᱱᱭᱚᱛᱟ ᱢᱤᱞᱟ ᱡᱟᱭ, ᱱᱚᱣᱟ ᱦᱚᱸ ᱛᱟᱠᱚ ᱩᱱᱠᱩᱣᱟᱜ ᱱᱟᱨᱟ ᱨᱮ ᱟᱸᱡᱚᱢᱚᱜ ᱠᱟᱱ ᱛᱟᱦᱮᱸ ᱫᱚ᱾ ᱭᱟᱱᱤ ᱠᱤ ᱥᱟᱨᱱᱟ ᱫᱷᱚᱨᱚᱢ ᱥᱟᱯᱳᱨᱴ ᱨᱮᱦᱚᱸ ᱩᱱᱠᱩ ᱫᱚᱠᱚ ᱢᱮᱱᱟᱜ ᱠᱚᱜᱮᱭᱟ, ᱟᱹᱫᱤᱵᱟᱹᱥᱤᱭᱟᱜ ᱢᱤᱫᱴᱤᱡ ᱥᱟᱨᱱᱟ ᱫᱷᱚᱨᱚᱢ ᱦᱩᱭᱩᱜ ᱢᱟ ᱢᱮᱱᱛᱮ ᱫᱚ᱾ ᱢᱟᱨᱟᱝ ᱵᱩᱨᱩ ᱡᱟᱦᱟᱸ ᱢᱤᱫ ᱫᱷᱟᱣ ᱟᱱᱫᱳᱞᱚᱱ ᱪᱟᱞᱟᱜ ᱠᱟᱱ ᱛᱟᱦᱮᱸ ᱫᱚ, ᱩᱱ ᱡᱚᱦᱚᱜ ᱦᱚᱸ ᱟᱹᱰᱤ ᱜᱟᱱ ᱱᱩᱠᱩ ᱠᱩᱬᱵᱤ ᱱᱮᱛᱟ ᱠᱚᱠᱚ ᱪᱟᱞᱟᱣ ᱞᱮᱱ ᱛᱟᱦᱮᱸᱫ ᱢᱟᱨᱟᱝ ᱵᱩᱨᱩ, ᱟᱨ ᱩᱱᱠᱩ ᱫᱚᱠᱚ ᱞᱟᱹᱭ ᱞᱮᱫ ᱛᱟᱦᱮᱸᱫ ᱡᱮ ᱱᱚᱣᱟ ᱢᱟᱨᱟᱝ ᱵᱩᱨᱩ ᱫᱚ ᱢᱤᱫᱴᱤᱡ ᱱᱚᱰᱮ ᱡᱷᱟᱲᱠᱷᱚᱸᱰ ᱠᱟ ᱫᱷᱚᱨᱚᱦᱟᱨ ᱢᱮᱱᱛᱮ ᱫᱚ᱾ ᱟᱫᱚ ᱩᱱᱠᱩ ᱦᱚᱸ ᱚᱱᱟ ᱥᱟᱯᱳᱨᱴ ᱨᱮᱫᱚ ᱠᱚ ᱞᱟᱹᱭ ᱜᱟᱱᱚᱜ ᱠᱚ ᱛᱟᱦᱮᱸ ᱠᱟᱱᱟ᱾ ᱟᱫᱚᱞᱤᱧ ᱩᱭᱦᱟᱹᱨᱟ ᱡᱮ ᱱᱚᱣᱟ ᱟᱵᱚ ᱡᱟᱦᱟᱸ ᱨᱟᱡᱽ ᱵᱷᱟᱥᱟ ᱥᱟᱱᱛᱷᱟᱞᱤ ᱟᱨ ᱥᱟᱨᱱᱟ ᱫᱷᱚᱨᱚᱢ ᱟᱨ ᱢᱟᱨᱟᱝ ᱵᱩᱨᱩ ᱢᱩᱫᱽᱫᱟ ᱤᱫᱤ ᱠᱟᱛᱮ ᱡᱚᱠᱷᱚᱱ ᱟᱵᱚ ᱜᱟᱞᱢᱟᱨᱟᱣ ᱮᱭᱟ ᱵᱚ, ᱮᱱᱠᱷᱟᱱ ᱯᱟᱞᱮ ᱛᱚ ᱩᱱᱠᱩ ᱦᱚᱸ ᱱᱚᱣᱟ ᱨᱮ ᱥᱚᱦᱢᱚᱛᱤ ᱠᱚ ᱛᱟᱦᱮᱱᱟᱠᱚ᱾ ᱟᱨ ᱡᱟᱦᱟᱸ ᱱᱤᱛᱚᱜ ᱱᱚᱣᱟ ᱨᱚᱬᱱᱤᱛᱤ ᱥᱟᱦᱮᱵᱽ ᱛᱟᱹᱠᱤᱱ ᱠᱤᱱ ᱩᱭᱦᱟᱹᱨ ᱟᱠᱟᱫ ᱵᱚᱱᱟ, ᱯᱟᱞᱮ ᱛᱚ ᱱᱚᱣᱟ ᱵᱮᱥᱮ ᱠᱟᱹᱢᱤᱭᱟ᱾ ᱟᱨ ᱩᱱᱠᱩ ᱡᱩᱫᱤ ᱥᱟᱯᱳᱨᱴ ᱨᱮᱠᱚ ᱦᱮᱡ ᱮᱱᱟ, ᱟᱵᱚ ᱡᱩᱫᱤ ᱵᱚ ᱥᱟᱯᱳᱨᱴ ᱠᱮᱫ ᱠᱚᱣᱟ ᱟᱨ ᱩᱱᱠᱩ ᱦᱚᱸᱠᱚ ᱥᱟᱯᱳᱨᱴ ᱠᱮᱫ, ᱮᱱᱠᱷᱟᱱ ᱥᱮᱬᱟ ᱢᱤᱫᱴᱤᱡ ᱨᱟᱡᱽᱱᱤᱛᱤᱠ ᱯᱨᱮᱥᱟᱨ ᱵᱚ ᱮᱢ ᱫᱟᱲᱮᱭᱟᱜᱼᱟ ᱨᱟᱡᱽᱡᱚ ᱥᱚᱨᱠᱟᱨ ᱴᱷᱮᱱ ᱪᱮ ᱥᱮᱱᱴᱨᱟᱞ ᱥᱚᱨᱠᱟᱨ ᱴᱷᱮᱱ᱾ ᱟᱨ ᱟᱵᱚ ᱡᱟᱦᱟᱸ ᱟᱹᱫᱤᱵᱟᱹᱥᱤ ᱠᱚᱣᱟᱜ ᱡᱟᱦᱟᱸ ᱱᱚᱣᱟ ᱨᱟᱡᱽᱱᱤᱛᱤᱠ ᱚᱫᱷᱤᱠᱟᱨ ᱨᱮᱱᱟᱜ ᱵᱚᱱ ᱩᱭᱦᱟᱹᱨᱮᱜᱼᱟ, ᱱᱚᱣᱟ ᱵᱮᱥ ᱢᱤᱫᱴᱤᱡ ᱵᱮᱥ ᱠᱚᱫᱚᱢ ᱦᱩᱭᱩᱜᱼᱟ, ᱟᱹᱞᱤᱧ ᱞᱤᱧ ᱩᱭᱦᱟᱹᱨᱟ᱾ ᱟᱫᱚ ᱟᱹᱞᱤᱧᱟᱜ ᱦᱤᱥᱟᱹᱵ ᱛᱮᱫᱚ ᱡᱟᱭᱨᱟᱢ ᱢᱟᱦᱟᱛᱚ ᱥᱟᱞᱟᱜ ᱱᱚᱣᱟ ᱤᱫᱤ ᱠᱟᱛᱮ ᱜᱟᱞᱢᱟᱨᱟᱣ ᱠᱟᱛᱮ ᱫᱚ ᱟᱵᱚ ᱥᱟᱦᱮᱵᱽ ᱛᱤᱠᱤᱱᱟᱜ ᱯᱞᱟᱱᱤᱝ ᱞᱮᱠᱟᱛᱮ ᱟᱵᱚ ᱢᱟᱲᱟᱝ ᱥᱮᱫ ᱞᱟᱦᱟᱜ ᱫᱚᱨᱠᱟᱨ᱾ ᱢᱟ, ᱟᱹᱞᱤᱧᱟᱜ ᱠᱟᱛᱷᱟ ᱱᱚᱰᱮ ᱜᱮᱞᱤᱧ ᱡᱤᱨᱟᱹᱣᱮᱫᱼᱟ᱾ ᱫᱮ ᱡᱚᱦᱟᱨ, ᱥᱟᱱᱟᱢ ᱠᱚ ᱡᱚᱦᱟᱨ᱾